ᱥᱟᱱᱛᱟᱲᱤ NET SET, WB TET, PTET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱱᱟᱣᱟ ᱢᱤᱫᱴᱟᱝ ᱡᱟᱦᱟᱸ ᱴᱚᱯᱤᱠ, ᱱᱚᱣᱟ ᱫᱚ ᱦᱩᱭᱩᱜ ᱠᱟᱱᱟ ᱡᱮ UGC Santali syllabus, ᱢᱮᱱᱫᱚ Department of Santali, School of Literature, Language and Cultural Study᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱵᱟᱸᱠᱩᱲᱟ ᱤᱭᱩᱱᱤᱵᱷᱟᱨᱥᱤᱴᱤ ᱨᱮᱱᱟᱜ ᱡᱟᱦᱟᱸ ᱞᱳᱜᱳ ᱠᱟᱱᱟ᱾ ᱛᱚ New Syllabus Curriculum Framework, UGC Classes based on National Education Policy 2022 ᱨᱮ ᱡᱟᱦᱟᱸ ᱱᱮᱥᱱᱟᱞ ᱮᱰᱩᱠᱮᱥᱚᱱ ᱯᱚᱞᱤᱥᱤ ᱠᱚ ᱵᱮᱱᱟᱣ ᱞᱮᱫᱟ ᱮᱵᱚᱝ ᱚᱱᱟ ᱞᱮᱠᱟᱛᱮ ᱡᱟᱦᱟᱸ ᱥᱤᱞᱮᱵᱟᱥ ᱠᱚ ᱵᱮᱱᱟᱣ ᱛᱮᱭᱟᱨ ᱨᱟᱠᱟᱵ ᱟᱠᱟᱫᱟ, ᱱᱚᱰᱮ ᱫᱚ ᱦᱩᱭᱩᱜ ᱠᱟᱱᱟ, ᱥᱮᱥᱚᱱ ᱫᱚ ᱦᱩᱭᱩᱜ ᱠᱟᱱᱟ 2023-24 ᱨᱮᱱᱟᱜ ᱡᱟᱦᱟᱸ ᱥᱤᱞᱮᱵᱟᱥ᱾ ᱛᱚ ᱵᱟᱸᱠᱩᱲᱟ ᱤᱭᱩᱱᱤᱵᱷᱟᱨᱥᱤᱴᱤ ᱱᱚᱰᱮ ᱵᱚᱱ ᱧᱮᱞ ᱫᱟᱲᱮᱭᱟᱜ ᱠᱟᱱᱟ᱾ ᱛᱚ ᱚᱱᱟ ᱨᱮᱱᱟᱜ ᱜᱮ ᱡᱟᱦᱟᱸ ᱜᱨᱮᱡᱩᱭᱮᱥᱚᱱ ᱞᱮᱵᱮᱞ ᱨᱮᱱᱟᱜ ᱡᱟᱦᱟᱸ ᱥᱤᱞᱮᱵᱟᱥ, ᱱᱚᱰᱮ ᱠᱚᱛᱚᱠ ᱜᱩᱞᱳ ᱤᱝᱞᱤᱥ ᱛᱮ ᱚᱞ ᱢᱮᱱᱟᱜ ᱟᱠᱟᱫᱟ, MA in Santali program details᱾ ᱱᱚᱰᱮ ᱢᱮᱱᱟᱜᱼᱟ program specific outcomes, program career opportunity, ᱪᱮᱫ ᱪᱮᱫ ᱚᱸᱰᱮ ᱯᱟᱲᱦᱟᱣ ᱜᱟᱱᱚᱜᱼᱟ, ᱚᱯᱚᱨᱪᱩᱱᱤᱴᱤ ᱪᱮᱫ ᱠᱚ ᱢᱮᱱᱟᱜ ᱟᱠᱟᱫᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, skill and also pursue MPhil PhD program᱾ ᱱᱚᱰᱮ ᱠᱷᱚᱱ ᱚᱱᱟ ᱠᱚ ᱠᱚᱨᱟᱣ ᱜᱟᱱᱚᱜᱼᱟ᱾ ᱛᱚ ᱛᱮᱦᱮᱧ ᱡᱟᱦᱟᱸ ᱢᱩᱞ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱡᱮ UGC Santali in Santali undergraduate curriculum framework ᱨᱮᱱᱟᱜ ᱡᱟᱦᱟᱸ ᱥᱤᱞᱮᱵᱟᱥ ᱵᱟ ᱥᱟᱡᱮᱥᱴᱤᱵᱷ ᱜᱟᱭᱤᱰᱞᱟᱭᱤᱱ, ᱚᱱᱟ ᱵᱚᱱ ᱜᱟᱞᱢᱟᱨᱟᱣᱟ᱾ ᱢᱮᱱᱫᱚ ᱱᱤᱛᱚᱜ ᱡᱟᱦᱟᱸ ᱱᱟᱣᱟ ᱥᱤᱥᱴᱮᱢ ᱛᱮ ᱡᱟᱦᱟᱸ ᱠᱚᱞᱮᱡᱽ ᱨᱮ ᱵᱷᱚᱨᱛᱤ ᱨᱮᱱᱟᱜ ᱯᱨᱚᱠᱨᱤᱭᱟ ᱪᱟᱞᱟᱜ ᱠᱟᱱᱟ, ᱢᱮᱱᱫᱚ ᱵᱟᱨᱭᱟ ᱥᱟᱵᱡᱮᱠᱴ ᱫᱚ ᱦᱩᱭᱩᱜ ᱠᱟᱱᱟ, ᱢᱮᱱᱫᱚ ᱢᱮᱡᱚᱨ ᱟᱨ ᱢᱟᱭᱱᱚᱨ᱾ ᱱᱚᱣᱟ ᱢᱮᱡᱚᱨ ᱟᱨ ᱢᱟᱭᱱᱚᱨ ᱫᱚ ᱚᱠᱟ ᱞᱮᱠᱟ ᱠᱚ ᱯᱟᱹᱴᱷᱩᱣᱟᱹ ᱠᱚ, ᱢᱟᱱᱮ ᱚᱠᱟ ᱞᱮᱠᱟ ᱥᱤᱥᱴᱮᱢ ᱛᱮᱠᱚ ᱫᱚᱦᱚ ᱫᱟᱲᱮᱭᱟᱜᱼᱟ, ᱥᱮ ᱚᱠᱟ ᱠᱚ ᱫᱚᱦᱚ ᱞᱮᱠᱷᱟᱱ ᱢᱟᱱᱮ ᱱᱟᱯᱟᱭᱚᱜᱼᱟ, ᱚᱱᱟ ᱤᱫᱤ ᱠᱟᱛᱮ ᱜᱟᱞᱢᱟᱨᱟᱣ᱾ ᱛᱚ ᱱᱚᱰᱮ ᱥᱮᱢᱤᱥᱴᱟᱨ ᱢᱮᱱᱟᱜᱼᱟ 1, nature of course, course code, course title R credit. ᱱᱚᱰᱮ ᱧᱮᱞᱚᱜ ᱠᱟᱱᱟ ᱡᱮ ᱰᱤᱥᱤᱯᱞᱤᱱ ᱥᱯᱮᱥᱤᱯᱷᱤᱠ ᱠᱳᱨᱥ ᱢᱮᱡᱚᱨ ᱟᱨ ᱰᱤᱥᱤᱯᱞᱤᱱ ᱥᱯᱮᱥᱤᱯᱷᱤᱠ ᱠᱳᱨᱥ ᱢᱟᱭᱱᱚᱨ᱾ ᱱᱚᱣᱟ ᱫᱚ ᱠᱤᱱᱛᱩ ᱞᱟᱹᱭ ᱜᱟᱱᱚᱜᱼᱟ ᱡᱟᱦᱟᱸ ᱫᱚ ᱦᱩᱭᱩᱜ ᱠᱟᱱᱟ ᱚᱱᱟᱨᱥ ᱯᱮᱯᱟᱨ, ᱟᱨ ᱱᱚᱣᱟ ᱫᱚ ᱦᱩᱭᱩᱜ ᱠᱟᱱᱟ ᱯᱟᱥ ᱨᱮᱱᱟᱜ ᱯᱮᱯᱟᱨ ᱠᱟᱱᱟ᱾ ᱛᱚ ᱱᱚᱰᱮ ᱡᱟᱦᱟᱸᱭ ᱥᱟᱱᱛᱟᱞᱤ ᱚᱱᱟᱨᱥᱟᱭ, ᱡᱮ ᱥᱟᱱᱛᱟᱞᱤ ᱜᱮ ᱢᱟᱭᱱᱚᱨ ᱨᱮ ᱫᱚᱦᱚᱭᱟ, ᱛᱟᱨ ᱠᱚᱫᱚ ᱢᱟᱱᱮ ᱫᱚ ᱵᱟᱝ ᱠᱟᱱᱟ, ᱮᱴᱟᱜ ᱥᱟᱵᱡᱮᱠᱴ ᱦᱚᱸᱭ ᱫᱚᱦᱚ ᱫᱟᱲᱮᱭᱟᱜᱼᱟ᱾ ᱢᱮᱱᱫᱚ ᱟᱫᱟᱨᱥ ᱡᱟᱦᱟᱸ ᱥᱟᱵᱡᱮᱠᱴ ᱠᱚ ᱢᱮᱱᱟᱜ ᱟᱠᱟᱫᱟ, ᱚᱱᱟ ᱠᱚᱦᱚᱸᱭ ᱫᱚᱦᱚ ᱫᱟᱲᱮᱭᱟᱜᱼᱟ᱾ ᱛᱚ ᱟᱨ ᱱᱚᱰᱮ ᱢᱮᱱᱟᱜ ᱠᱟᱫᱟ, ᱡᱟᱦᱟᱸ ᱢᱮᱱᱟᱜ ᱠᱟᱫᱟ ᱢᱟᱞᱴᱤ ᱰᱤᱥᱤᱯᱞᱤᱱᱟᱨᱤ, ᱱᱚᱣᱟ ᱫᱚ MD, multi disciplinary ᱢᱮᱱᱫᱚ 103᱾ ᱱᱚᱣᱟ ᱫᱚ ᱠᱤᱱᱛᱩ ᱨᱚᱱᱚᱲ ᱯᱟᱦᱴᱟ, ᱥᱟᱱᱛᱟᱲᱤ ᱨᱚᱱᱚᱲ ᱡᱟᱦᱟᱸ ᱠᱚ ᱞᱟᱹᱭᱫᱟ, ᱱᱚᱣᱟᱴᱟᱜ ᱥᱟᱛᱟᱢ ᱫᱚ ᱠᱤᱱᱛᱩ ᱱᱚᱜᱼᱚᱭ ᱡᱟᱦᱟᱸ ᱢᱮᱡᱚᱨ ᱨᱮ ᱫᱚᱦᱚᱭᱮᱫᱟᱭ, ᱩᱱᱤᱭᱟᱜ ᱯᱮᱯᱟᱨ ᱦᱩᱭᱩᱜ ᱛᱟᱭᱟ᱾ ᱟᱨ ᱦᱚᱸᱜᱼᱚᱱᱴᱟ ᱦᱚᱸ ᱥᱠᱤᱞ ᱮᱱᱦᱮᱱᱥᱢᱮᱱᱴ ᱠᱳᱨᱥ 104, ᱜᱟᱫᱮᱞ ᱜᱟᱞᱢᱟᱨᱟᱣ ᱨᱟᱯᱟᱪᱟᱜ ᱦᱮᱯᱨᱟᱣ, ᱱᱚᱣᱟ ᱠᱤᱱᱛᱩ ᱡᱟᱦᱟᱸᱭ ᱥᱟᱱᱛᱟᱞᱤ ᱢᱮᱡᱚᱨ ᱞᱮᱠᱟᱛᱮ ᱫᱚᱦᱚᱭᱮᱫᱟᱭ, ᱱᱚᱣᱟ ᱫᱚ ᱩᱱᱤᱭᱟᱜ ᱯᱮᱯᱟᱨ ᱞᱮᱠᱟ ᱛᱮᱜᱮ ᱞᱮᱠᱷᱟᱜᱼᱟ ᱱᱚᱣᱟᱴᱟᱜ ᱦᱚᱸ᱾ ᱟᱨ ᱱᱚᱛᱮ ᱡᱟᱦᱟᱸ ᱞᱟᱛᱟᱨ ᱨᱮ ᱛᱟᱦᱮᱱ ᱠᱟᱱᱟ ᱮᱵᱤᱞᱤᱴᱤ ᱮᱱᱦᱮᱱᱥᱢᱮᱱᱴ ᱠᱳᱨᱥ, ᱱᱚᱣᱟ 105, ᱱᱚᱣᱟ ᱫᱚ compulsory English and literature communication, R value added course, ᱱᱚᱣᱟ ᱦᱚᱸ ᱠᱤᱱᱛᱩ 106, ᱮᱱᱵᱷᱟᱨᱢᱮᱱᱴᱟᱞ ᱥᱴᱟᱰᱤ᱾ ᱱᱚᱣᱟ ᱫᱚ ᱦᱩᱭᱱᱟ ᱯᱷᱟᱥᱴ ᱥᱮᱢᱤᱥᱴᱟᱨ ᱨᱮᱱᱟᱜ ᱡᱟᱦᱟᱸ ᱠᱳᱨᱥ ᱰᱤᱴᱮᱞᱥ, ᱥᱮ ᱡᱟᱦᱟᱸᱭ ᱯᱟᱹᱴᱷᱩᱣᱟᱹ ᱯᱳᱭᱞᱳ ᱥᱮᱢᱤᱥᱴᱟᱨ ᱨᱮ ᱵᱷᱚᱨᱛᱤᱜ ᱠᱟᱱᱟᱭ, ᱩᱱᱤᱭᱟᱜ ᱱᱚᱣᱟ ᱫᱚ, ᱥᱮ ᱡᱩᱫᱤ ᱥᱟᱱᱛᱟᱞᱤ ᱡᱟᱦᱟᱸᱭ ᱚᱱᱟᱨᱥ ᱪᱟᱭ, ᱥᱮ ᱢᱮᱡᱚᱨ ᱞᱮᱠᱟ ᱡᱟᱦᱟᱸ ᱯᱟᱹᱴᱷᱩᱣᱟᱹ ᱱᱚᱣᱟ ᱥᱟᱱᱛᱟᱞᱤ ᱥᱟᱵᱡᱮᱠᱴ ᱮ ᱫᱚᱦᱚᱭᱮᱫᱟ ᱢᱮᱡᱚᱨ ᱞᱮᱠᱟᱛᱮ, ᱩᱱᱤ ᱫᱚ ᱠᱤᱱᱛᱩ ᱱᱚᱣᱟ ᱠᱚ ᱴᱚᱯᱤᱠ ᱛᱟᱦᱮᱱ ᱛᱟᱭᱟ ᱮᱵᱚᱝ ᱱᱚᱣᱟ ᱠᱚ ᱴᱚᱯᱤᱠ ᱟᱡ ᱡᱟᱦᱟᱸ 6 ᱢᱟᱥ ᱚᱱᱛᱚᱨ ᱡᱟᱦᱟᱸ ᱥᱮᱢᱤᱥᱴᱟᱨ ᱨᱮᱱᱟᱜ ᱢᱩᱪᱟᱹᱫ ᱵᱤᱱᱤᱰ, ᱱᱚᱣᱟ ᱠᱚ ᱥᱟᱛᱟᱢ ᱨᱮᱱᱟᱜ ᱵᱤᱱᱤᱰ ᱮᱢ ᱦᱩᱭᱩᱜ ᱛᱟᱭᱟ᱾ ᱱᱚᱣᱟᱴᱟᱜ ᱥᱟᱱᱛᱟᱲᱤ ᱯᱟᱹᱨᱥᱤ ᱨᱮᱭᱟᱜ ᱚᱢᱚᱱᱚᱢ ᱟᱨ ᱥᱟᱱᱛᱟᱲᱤ ᱨᱚᱱᱚᱲ, ᱜᱟᱫᱮᱞ ᱨᱟᱯᱟᱪᱟᱜ ᱟᱨ ᱜᱟᱫᱮᱞ ᱜᱟᱞᱢᱟᱨᱟᱣ ᱟᱨ ᱨᱟᱯᱟᱪᱟᱜ ᱦᱮᱯᱨᱟᱣ, ᱟᱨ ᱱᱚᱛᱮ ᱡᱟᱦᱟᱸ ᱢᱮᱱᱟᱜ ᱟᱠᱟᱫᱟ ᱢᱮᱱᱫᱚ ᱞᱟᱹᱭ ᱞᱮᱠᱷᱟᱱ ᱛᱮᱫᱚ ᱦᱩᱭᱩᱜ ᱠᱟᱱᱟ 101, 103, 104, 105 ᱟᱨ 106᱾ ᱛᱚ ᱱᱚᱣᱟ ᱦᱩᱭᱩᱜ ᱠᱟᱱᱟ ᱯᱷᱟᱥᱴ ᱥᱮᱢᱤᱥᱴᱟᱨ ᱨᱮᱱᱟᱜ ᱡᱟᱦᱟᱸ ᱥᱤᱞᱮᱵᱟᱥ ᱠᱟᱨᱤᱠᱩᱞᱟᱢ ᱞᱮᱠᱟᱛᱮ ᱱᱚᱰᱮ ᱢᱮᱱᱟᱜ ᱟᱠᱟᱫᱟ ᱯᱷᱟᱥᱴ ᱥᱮᱢᱤᱥᱴᱟᱨ ᱨᱮᱱᱟᱜ᱾ ᱩᱱᱤ ᱠᱤᱱᱛᱩ ᱱᱚᱣᱟ ᱯᱟᱲᱦᱟᱣ ᱦᱩᱭᱩᱜ ᱛᱟᱭᱟ ᱩᱱᱤ ᱯᱟᱹᱴᱷᱩᱣᱟᱹ᱾ ᱟᱨ ᱱᱚᱰᱮ ᱡᱟᱦᱟᱸ ᱢᱮᱱᱟᱜ ᱟᱠᱟᱫᱟ 102, ᱡᱟᱦᱟᱸ ᱫᱚ ᱰᱤᱥᱤᱯᱞᱤᱱᱟᱨᱤ ᱢᱟᱭᱱᱚᱨ, ᱠᱤᱱᱛᱩ ᱩᱱᱤ ᱥᱟᱱᱛᱟᱞᱤ ᱧᱟᱢ ᱫᱟᱲᱮᱭᱟᱜᱼᱟᱭ ᱥᱮ ᱵᱟᱝ ᱢᱟᱭᱱᱚᱨ ᱞᱮᱠᱟᱛᱮ, ᱟᱨ ᱵᱟᱠᱷᱟᱱ ᱮᱴᱟᱜ ᱥᱟᱛᱟᱢ ᱫᱚ ᱡᱟᱦᱟᱸ ᱫᱚ ᱢᱮᱱᱟᱜ ᱛᱟᱭᱟ ᱤᱛᱤᱦᱟᱥ ᱥᱮ ᱟᱫᱟᱨ ᱥᱚᱝᱥᱠᱨᱤᱛ, ᱵᱟᱝᱞᱟ ᱵᱟ ᱯᱷᱤᱞᱳᱡᱚᱯᱷᱤ, ᱦᱮᱸ, ᱨᱟᱥᱴᱨᱚ ᱵᱤᱜᱽᱜᱟᱱ, ᱤᱛᱤᱦᱟᱥ, ᱟᱹᱰᱤ ᱠᱤᱪᱷᱩ ᱟᱫᱟᱨᱥ ᱥᱟᱵᱡᱮᱠᱴ ᱠᱚ ᱢᱮᱱᱟᱜ ᱟᱠᱟᱫᱟ, ᱚᱱᱟ ᱦᱚᱸᱭ ᱫᱚᱦᱚ ᱫᱟᱲᱮᱭᱟᱜᱼᱟ᱾ ᱠᱤᱱᱛᱩ ᱱᱚᱰᱮ ᱫᱚ ᱡᱮᱦᱮᱛᱩ ᱥᱟᱱᱛᱟᱞᱤ ᱨᱮ ᱡᱩᱫᱤ ᱡᱟᱦᱟᱸᱭ ᱫᱚᱦᱚᱭᱟ, ᱮᱸᱰᱮᱠᱷᱟᱱ ᱱᱚᱣᱟᱴᱟᱜ ᱯᱮᱯᱟᱨ ᱩᱱᱤ ᱯᱟᱲᱦᱟᱜ ᱦᱩᱭᱩᱜ ᱛᱟᱭᱟ᱾ ᱦᱮᱸ, ᱱᱚᱰᱮ ᱢᱤᱫᱴᱟᱝ ᱧᱮᱞ ᱛᱮᱱᱟᱜ ᱢᱮᱱᱟᱜ ᱟᱠᱟᱫᱟ, ᱡᱟᱦᱟᱸ ᱫᱚ ᱱᱚᱰᱮ ᱢᱮᱡᱚᱨ ᱨᱮ ᱡᱟᱦᱟᱸ ᱯᱮᱯᱟᱨ ᱢᱮᱱᱟᱜ ᱟᱠᱟᱫᱟ 101 ᱟᱨ ᱢᱟᱭᱱᱚᱨ ᱨᱮ 102 ᱨᱮ ᱚᱱᱟ ᱯᱮᱯᱟᱨ ᱜᱮ ᱢᱮᱱᱟᱜ ᱟᱠᱟᱫᱟ᱾ ᱢᱮᱱᱫᱚ ᱡᱟᱦᱟᱸᱭ ᱯᱟᱹᱴᱷᱩᱣᱟᱹ ᱱᱚᱣᱟ ᱢᱟᱭᱱᱚᱨ ᱮ ᱫᱚᱦᱚᱭᱟ, ᱛᱟᱦᱞᱮ ᱩᱱᱤ ᱦᱚᱸ ᱠᱤᱱᱛᱩ ᱯᱚᱨᱚᱵᱚᱨᱛᱤ ᱠᱷᱮᱛᱨᱮ ᱥᱟᱱᱛᱟᱞᱤ ᱚᱱᱟᱨᱥ ᱨᱮᱱᱟᱜ ᱡᱟᱦᱟᱸ ᱢᱟᱹᱱ ᱫᱚ ᱩᱱᱤ ᱧᱟᱢᱟᱭ᱾ ᱮᱵᱚᱝ ᱥᱩᱫᱷᱩ ᱥᱟᱱᱛᱟᱲ ᱠᱷᱮᱛᱨᱮ ᱫᱚ ᱵᱟᱝ ᱠᱟᱱᱟ, ᱡᱮ ᱮᱴᱟᱜ ᱥᱟᱛᱟᱢ ᱦᱚᱸ ᱡᱩᱫᱤ ᱫᱚᱦᱚᱭᱟᱭ, ᱠᱤᱱᱛᱩ ᱯᱚᱨᱚᱵᱚᱨᱛᱤ ᱡᱚᱠᱷᱚᱱ ᱜᱨᱮᱡᱩᱭᱮᱥᱚᱱ ᱯᱟᱥ ᱟᱣᱩᱴᱚᱜ ᱟᱭ, ᱛᱚᱠᱷᱚᱱ ᱫᱚ ᱵᱟᱱᱟᱨ ᱥᱟᱛᱟᱢ ᱛᱮᱜᱮ, ᱡᱟᱦᱟᱸ ᱫᱚ ᱥᱠᱩᱞ ᱥᱟᱨᱵᱷᱤᱥ ᱠᱚᱢᱤᱥᱚᱱ, SSC ᱵᱚᱱ ᱢᱮᱛᱟᱜ ᱠᱟᱱᱟ, ᱚᱱᱟ ᱨᱮ ᱠᱤᱱᱛᱩᱭ ᱫᱩᱲᱩᱵ ᱫᱟᱲᱮᱭᱟᱜᱼᱟ, ᱢᱟᱱᱮ ᱦᱮᱯᱨᱟᱣ ᱨᱮ ᱫᱟᱣ ᱮ ᱧᱟᱢ ᱫᱟᱲᱮᱭᱟᱜᱼᱟᱭ᱾ ᱡᱩᱫᱤ ᱱᱚᱰᱮ ᱡᱩᱫᱤ ᱡᱟᱦᱟᱸᱭ ᱤᱛᱤᱦᱟᱥᱮ ᱫᱚᱦᱚᱭᱟ, ᱩᱱᱤ ᱦᱚᱸ ᱠᱤᱱᱛᱩ ᱚᱱᱟ ᱚᱱᱟᱨᱥ ᱯᱮᱯᱟᱨ ᱞᱮᱠᱟᱛᱮ ᱜᱨᱮᱡᱩᱭᱮᱥᱚᱱ ᱯᱟᱥ ᱟᱣᱩᱴᱚᱜ ᱟᱭ᱾ ᱱᱮᱛᱟᱨᱟᱜ ᱱᱟᱣᱟ ᱥᱤᱥᱴᱮᱢ ᱞᱮᱠᱟ ᱛᱮᱫᱚ ᱱᱚᱝᱠᱟ ᱦᱩᱭᱩᱜ ᱠᱟᱱᱟ᱾ ᱛᱚ ᱱᱚᱣᱟ ᱜᱟᱞᱢᱟᱨᱟᱣ ᱦᱩᱭᱱᱟ᱾ ᱛᱚ ᱱᱚᱣᱟ ᱠᱚ ᱡᱟᱦᱟᱸ, ᱱᱚᱣᱟ ᱨᱮᱱᱟᱜ ᱡᱟᱦᱟᱸ ᱰᱤᱴᱮᱞᱥ ᱢᱮᱱᱟᱜ ᱟᱠᱟᱫᱟ, ᱱᱚᱣᱟ ᱯᱟᱨᱴ ᱨᱮ ᱪᱮᱫ ᱪᱮᱫ ᱥᱟᱛᱟᱢ ᱠᱚ ᱛᱟᱦᱮᱸ ᱫᱟᱲᱮᱭᱟᱜᱼᱟ, ᱪᱮᱫ ᱪᱮᱫ ᱯᱟᱲᱦᱟᱜ ᱦᱩᱭᱩᱜ ᱠᱟᱫᱟ ᱱᱚᱣᱟ ᱯᱷᱟᱥᱴ ᱥᱮᱢᱤᱥᱴᱟᱨ ᱨᱮᱱᱟᱜ, ᱚᱱᱟ ᱠᱚᱵᱚᱱ ᱧᱮᱞᱟ ᱞᱟᱛᱟᱨ ᱨᱮ᱾ ᱛᱟᱨᱯᱚᱨᱮ ᱥᱮᱢᱤᱥᱴᱟᱨ 2 ᱫᱚ ᱛᱟᱭᱚᱢ ᱛᱮᱵᱚᱱ ᱜᱟᱞᱢᱟᱨᱟᱣᱟ᱾ ᱛᱚ ᱯᱩᱭᱞᱩ ᱱᱚᱰᱮ ᱵᱚᱱ ᱧᱮᱞᱟ ᱡᱮ ᱱᱚᱜᱼᱚᱭ ᱡᱟᱦᱟᱸ ᱠᱳᱨᱥ ᱠᱳᱰ ᱵᱚᱱ ᱧᱮᱞᱮᱫ ᱛᱟᱦᱮᱸᱫ, ᱠᱳᱨᱥ ᱠᱳᱰ ᱯᱷᱟᱥᱴ ᱥᱮᱢᱤᱥᱴᱟᱨ ᱨᱮᱱᱟᱜ 101, 100 ᱢᱮᱡᱚᱨ ᱞᱮᱠᱟᱛᱮ ᱥᱟᱱᱛᱟᱲᱤ ᱯᱟᱹᱨᱥᱤ ᱨᱮᱭᱟᱜ ᱚᱢᱚᱱᱚᱢ᱾ ᱛᱚ ᱱᱚᱰᱮ ᱡᱚᱛᱚ ᱠᱤᱪᱷᱩ ᱦᱟᱹᱴᱤᱧ ᱢᱮᱱᱟᱜ ᱟᱠᱟᱫᱟ᱾ ᱦᱮᱸ, ᱛᱚ ᱴᱳᱴᱟᱞ ᱢᱟᱨᱠᱥ ᱛᱟᱦᱮᱱᱟ 50 ᱨᱮᱱᱟᱜ, ᱛᱟᱨ ᱢᱟᱱᱮ ᱟᱨ ᱯᱞᱟᱥ 10᱾ ᱛᱟᱨ ᱢᱟᱱᱮ ᱚᱸᱰᱮ ᱵᱚᱱ ᱧᱮᱞ ᱫᱟᱲᱮᱭᱟᱜ ᱠᱟᱱᱟ ᱡᱮ internal assessment 10 marks and In semester examination 40 mark, question pattern, internal assessment, total 10 mark, ᱛᱟᱨᱯᱚᱨᱮ one long question of 6 mark is two short type question 4 marks. ᱛᱟᱨ ᱢᱟᱱᱮ ᱤᱱᱴᱟᱨᱱᱟᱞ ᱮᱥᱮᱥᱢᱮᱱᱴ ᱨᱮᱱᱟᱜ ᱡᱟᱦᱟᱸ ᱯᱚᱨᱤᱠᱠᱷᱟ ᱦᱩᱭᱩᱜ ᱠᱟᱫᱟ, ᱚᱱᱟ ᱨᱮᱦᱚᱸ ᱠᱤᱱᱛᱩ ᱠᱚᱥᱪᱮᱱ ᱡᱟᱦᱟᱸ ᱢᱟᱨᱠ, ᱚᱱᱟ ᱦᱟᱹᱴᱤᱧ ᱠᱟᱛᱮ ᱢᱮᱱᱟᱜ ᱟᱠᱟᱫᱟ᱾ ᱢᱤᱫᱴᱟᱝ ᱞᱚᱝ ᱠᱚᱥᱪᱮᱱ ᱛᱟᱦᱮᱱᱟ 6 ᱱᱟᱢᱵᱟᱨ ᱨᱮᱱᱟᱜ, ᱟᱨ 2 ᱱᱟᱢᱵᱟᱨ ᱠᱟᱛᱮ ᱛᱟᱦᱮᱱᱟ, ᱵᱟᱨᱭᱟ ᱚᱞ ᱦᱩᱭᱩᱜᱼᱟ, 4 number, total 10 marks. In end semester examination total 40 mark, 40 mark ᱨᱮᱱᱟᱜ ᱚᱸᱰᱮ ᱦᱟᱹᱴᱤᱧ ᱢᱮᱱᱟᱜ ᱟᱠᱟᱫᱟ, one essay type question 10 marks, ᱚᱸᱰᱮ 10 ᱦᱩᱭ ᱠᱚᱜᱼᱟ, 20 ᱠᱟᱫᱟ ᱠᱚ᱾ ᱛᱚ or four short essay type question 5 marks, 5 ᱪᱟᱨᱮ 20, ᱦᱮᱸ, ᱟᱨ five short type question 2 marks in 10, ᱛᱟᱨ ᱢᱟᱱᱮ ᱴᱳᱴᱟᱞ 40 ᱱᱟᱢᱵᱟᱨ ᱦᱩᱭᱩᱜ ᱠᱟᱱᱟ᱾ 5 ᱱᱟᱢᱵᱟᱨ ᱠᱟᱛᱮ, ᱵᱟᱝ, 5 ᱱᱟᱢᱵᱟᱨ ᱠᱟᱛᱮ ᱚᱞ ᱦᱩᱭᱩᱜᱼᱟ ᱯᱩᱱᱭᱟ, ᱟᱨ 10 ᱱᱟᱢᱵᱟᱨ ᱨᱮᱱᱟᱜ ᱚᱞ ᱦᱩᱭᱩᱜᱼᱟ ᱢᱤᱫᱴᱟᱝ, ᱟᱨ 2 ᱱᱟᱢᱵᱟᱨ ᱨᱮᱱᱟᱜ ᱚᱞ ᱦᱩᱭᱩᱜᱼᱟ ᱯᱟᱸᱪᱴᱤ᱾ ᱱᱚᱣᱟ ᱦᱩᱭᱩᱜ ᱠᱟᱱᱟ ᱱᱟᱢᱵᱟᱨ ᱨᱮᱱᱟᱜ ᱡᱟᱦᱟᱸ ᱵᱤᱵᱷᱟᱡᱚᱱ, ᱚᱱᱟ ᱵᱚᱱ ᱧᱮᱞ ᱠᱮᱫᱟ᱾ ᱛᱟᱦᱚᱞᱮ ᱦᱩᱭᱩᱜ ᱠᱟᱱᱟ ᱠᱳᱨᱥ ᱚᱵᱡᱮᱠᱴᱤᱵᱷᱥ᱾ ᱠᱳᱨᱥ ᱚᱵᱡᱮᱠᱴᱤᱵᱷ ᱢᱮᱱᱛᱮ ᱱᱚᱰᱮ ᱡᱟᱦᱟᱸ ᱠᱚ ᱱᱚᱣᱟ ᱯᱮᱯᱟᱨ ᱨᱮ ᱯᱟᱲᱟᱜ ᱦᱩᱭᱩᱜ ᱠᱟᱫᱟ, ᱟᱨ ᱱᱚᱰᱮ ᱤᱝᱞᱤᱥ ᱛᱮ ᱢᱮᱱᱟᱜ ᱠᱟᱫᱟ, ᱚᱱᱟ ᱡᱩᱫᱤ ᱟᱵᱚ ᱥᱟᱱᱛᱟᱞᱤ ᱵᱚᱱ ᱧᱮᱞᱟ, ᱚᱱᱟ ᱦᱚᱸ ᱱᱚᱰᱮ ᱵᱚᱱ ᱧᱮᱞ ᱫᱟᱲᱮᱭᱟᱜᱼᱟ᱾ ᱛᱚ ᱱᱚᱰᱮ ᱟᱵᱚ ᱤᱭᱩᱱᱤᱴ ᱞᱮᱠᱟᱛᱮ ᱡᱟᱦᱟᱸ ᱢᱮᱱᱟᱜ ᱠᱟᱫᱟ, ᱱᱚᱣᱟ ᱜᱮᱵᱚᱱ ᱜᱟᱞᱢᱟᱨᱟᱣᱟ᱾ ᱱᱚᱰᱮ ᱦᱩᱭᱩᱜ ᱠᱟᱱᱟ ᱤᱭᱩᱱᱤᱴ 1 ᱨᱮ ᱢᱮᱱᱟᱜ ᱠᱟᱫᱟ ᱚᱥᱴᱨᱤᱠ ᱯᱟᱹᱨᱥᱤ ᱜᱷᱟᱨᱚᱸᱡᱽ, ᱚᱥᱴᱨᱤᱠ ᱞᱮᱝᱜᱩᱭᱮᱡᱽ ᱯᱷᱮᱢᱮᱞᱤ᱾ ᱤᱭᱩᱱᱤᱴ 2 ᱨᱮ ᱢᱮᱱᱟᱜ ᱠᱟᱫᱟ ᱢᱩᱱᱰᱟ, ᱦᱳ, ᱢᱟᱦᱟᱞᱤ, ᱯᱟᱦᱟᱲᱤᱭᱟᱹ, ᱵᱤᱨ ᱦᱚᱲ, ᱠᱩᱲᱩᱠ, ᱠᱷᱟᱲᱤᱭᱟ, ᱟᱨ ᱥᱚᱵᱚᱨ ᱟᱨ ᱡᱩᱣᱟᱝ ᱠᱚᱣᱟᱜ ᱡᱤᱞᱤᱧ ᱛᱮ ᱯᱚᱯᱚᱲᱦᱚᱱ᱾ ᱦᱮᱸ, ᱡᱤᱞᱤᱧ ᱛᱮ ᱯᱚᱯᱚᱲᱦᱚᱱ ᱢᱟᱱᱮ ᱱᱩᱠᱩ ᱫᱚ ᱢᱤᱫᱴᱟᱝ ᱟᱹᱫᱤᱵᱟᱹᱥᱤ ᱠᱟᱱᱟ ᱠᱚ᱾ ᱱᱩᱠᱩ ᱟᱹᱫᱤᱵᱟᱹᱥᱤ ᱠᱚᱣᱟᱜ, ᱱᱩᱠᱩᱣᱟᱜ ᱡᱟᱦᱟᱸ ᱥᱟᱢᱟᱡᱤᱠ, ᱫᱷᱚᱨᱢᱤᱭᱚ, ᱨᱟᱡᱽᱱᱳᱭᱛᱤᱠ, ᱦᱮᱸ, ᱩᱱᱠᱩᱣᱟᱜ ᱡᱟᱦᱟᱸ ᱢᱤᱫᱴᱟᱝ ᱩᱯᱨᱩᱢ, ᱦᱮᱸ, ᱩᱱᱠᱩ ᱤᱫᱤ ᱠᱟᱛᱮ ᱵᱟᱰᱟᱭ ᱦᱩᱭᱩᱜ ᱛᱟᱵᱚᱱᱟ ᱥᱮ ᱯᱟᱲᱦᱟᱜ ᱦᱩᱭᱩᱜ ᱛᱟᱯᱮᱭᱟ᱾ ᱱᱚᱣᱟ ᱠᱚᱫᱚ, ᱱᱚᱣᱟ ᱤᱭᱩᱱᱤᱴ 2 ᱨᱮᱫᱚ ᱱᱩᱠᱩᱣᱟᱜ ᱥᱟᱱᱟᱢᱟᱜ ᱜᱮ ᱵᱟᱰᱟᱭ ᱦᱩᱭᱩᱜᱼᱟ, ᱢᱮᱱᱫᱚ ᱚᱠᱟ ᱨᱮᱠᱚ ᱛᱟᱦᱮᱱᱟ, ᱩᱱᱠᱩᱣᱟᱜ ᱵᱟᱥᱚᱥᱛᱷᱟᱱ ᱚᱠᱟᱨᱮ ᱠᱟᱱᱟ, ᱩᱱᱠᱩ ᱪᱮᱫ ᱞᱮᱠᱟ ᱠᱟᱛᱮ ᱚᱲᱟᱜ ᱫᱩᱣᱟᱹᱨ ᱠᱟᱛᱮ ᱠᱚ ᱛᱟᱦᱮᱱᱟ, ᱩᱱᱠᱩᱣᱟᱜ ᱯᱮᱥᱟ ᱪᱮᱫ ᱠᱟᱱᱟ, ᱩᱱᱠᱩᱣᱟᱜ ᱥᱮᱨᱣᱟ ᱪᱮᱫ ᱠᱟᱱᱟ, ᱩᱱᱠᱩᱣᱟᱜ ᱮᱱᱮᱡ ᱥᱮᱨᱮᱧ ᱪᱮᱫ ᱠᱟᱱᱟ, ᱢᱟᱱᱮ ᱮᱵᱷᱨᱤᱛᱷᱤᱝ, ᱩᱱᱠᱩᱣᱟᱜ ᱡᱟᱦᱟᱱᱟᱜ ᱡᱟᱦᱟᱸ ᱠᱚ ᱢᱤᱫᱴᱟᱝ ᱚᱠᱟ ᱞᱮᱠᱟᱛᱮ ᱡᱤᱵᱚᱱ ᱠᱚ ᱠᱷᱟᱸᱰᱟᱣ ᱮᱫᱟ, ᱦᱮᱸ, ᱛᱚ ᱩᱱᱠᱩ ᱱᱚᱣᱟ ᱤᱫᱤ ᱠᱟᱛᱮ ᱱᱚᱣᱟ ᱱᱩᱠᱩ ᱢᱤᱫᱴᱟᱝ ᱢᱤᱫᱴᱟᱝ ᱯᱨᱚᱡᱟᱛᱤ ᱢᱮᱱᱟᱜ ᱟᱠᱟᱫ ᱠᱚᱣᱟ, ᱱᱩᱠᱩᱣᱟᱜ ᱚᱱᱠᱟ ᱤᱫᱤ ᱠᱟᱛᱮ ᱱᱚᱣᱟ ᱯᱟᱲᱦᱟᱜ ᱦᱩᱭᱩᱜᱼᱟ᱾ ᱛᱚ ᱤᱭᱩᱱᱤᱴ 3 ᱨᱮ ᱢᱮᱱᱟᱜ ᱟᱠᱟᱫᱟ ᱥᱟᱱᱛᱟᱲᱤ ᱯᱟᱹᱨᱥᱤ ᱚᱢᱚᱱᱚᱢ ᱡᱟᱱᱟᱢ, ᱚᱨᱤᱡᱤᱱ ᱚᱯᱷ ᱥᱟᱱᱛᱟᱞᱤ ᱞᱮᱝᱜᱩᱭᱮᱡᱽ᱾ ᱛᱟᱨᱯᱚᱨᱮ ᱦᱤᱡᱩᱜᱼᱟ ᱥᱟᱱᱛᱟᱲᱤ ᱯᱟᱹᱨᱥᱤ ᱨᱮᱭᱟᱜ ᱚᱢᱚᱱᱚᱢ ᱡᱟᱱᱟᱢ ᱵᱟ ᱚᱠᱟ ᱞᱮᱠᱟᱛᱮ ᱚᱢᱚᱱ ᱡᱟᱱᱟᱢ ᱮᱱᱟ, ᱚᱱᱟ ᱪᱤᱠᱟᱹ ᱞᱮᱠᱟᱛᱮ ᱱᱤᱛᱚᱜ ᱞᱟᱦᱟᱱᱛᱤ ᱪᱟᱞᱟᱜ ᱠᱟᱱᱟ, ᱛᱚ ᱚᱱᱟ ᱤᱫᱤ ᱠᱟᱛᱮ ᱱᱚᱰᱮ ᱯᱟᱲᱦᱟᱜ ᱦᱩᱭᱩᱜᱼᱟ᱾ ᱤᱭᱩᱱᱤᱴ 4 ᱨᱮ ᱜᱟᱞᱢᱟᱨᱟᱜᱼᱟ ᱥᱟᱱᱛᱟᱲᱤ ᱯᱟᱹᱨᱥᱤ ᱨᱮᱭᱟᱜ ᱜᱩᱱ, ᱠᱮᱨᱮᱠᱴᱟᱨᱤᱥᱴᱤᱠ ᱚᱯᱷ ᱥᱟᱱᱛᱟᱞᱤ ᱞᱮᱝᱜᱩᱭᱮᱡᱽ᱾ ᱟᱵᱚ ᱡᱟᱦᱟᱸ ᱱᱤᱛᱚᱜ ᱥᱟᱱᱛᱟᱲᱤ ᱯᱟᱹᱨᱥᱤ ᱵᱚᱱ, ᱥᱮ ᱥᱟᱱᱛᱟᱲᱤ ᱡᱟᱦᱟᱸ ᱥᱟᱵᱡᱮᱠᱴ ᱞᱮᱠᱟᱛᱮ ᱵᱚᱱ ᱜᱨᱮᱡᱩᱭᱮᱥᱚᱱ ᱵᱚᱱ ᱯᱟᱲᱦᱟᱜᱼᱟ, ᱛᱚ ᱥᱟᱱᱛᱟᱲᱤ ᱯᱟᱹᱨᱥᱤ ᱨᱮ ᱪᱮᱫ ᱪᱮᱫ ᱜᱩᱱ ᱢᱮᱱᱟᱜ ᱟᱠᱟᱫᱟ ᱥᱮ ᱵᱳᱭᱥᱤᱥᱴᱚ ᱠᱚ ᱢᱮᱱᱟᱜ ᱟᱠᱟᱫᱟ, ᱚᱱᱟ ᱤᱫᱤ ᱠᱟᱛᱮ ᱯᱟᱲᱦᱟᱜ ᱦᱩᱭᱩᱜᱼᱟ᱾ ᱟᱨ ᱤᱭᱩᱱᱤᱴ 5 ᱨᱮ ᱢᱮᱱᱟᱜ ᱟᱠᱟᱫᱟ ᱥᱟᱱᱛᱟᱲᱤ ᱯᱟᱹᱨᱥᱤ ᱨᱮᱭᱟᱜ ᱴᱚᱴᱷᱟ, ᱮᱨᱤᱭᱟ ᱚᱯᱷ ᱥᱟᱱᱛᱟᱲ ᱞᱮᱝᱜᱩᱭᱮᱡᱽ᱾ ᱢᱮᱱ ᱢᱮᱱᱛᱮ ᱞᱟᱹᱭ ᱞᱮᱠᱷᱟᱱ ᱫᱚ ᱡᱮ ᱥᱟᱱᱛᱟᱲᱤ ᱯᱟᱹᱨᱥᱤ ᱨᱮᱭᱟᱜ ᱴᱚᱴᱷᱟ ᱫᱚ ᱢᱮᱱᱛᱮ ᱚᱠᱟ ᱠᱚᱵᱚᱱ ᱞᱟᱹᱭᱟ, ᱡᱮ ᱥᱟᱱᱛᱟᱲᱤ ᱯᱟᱹᱨᱥᱤ ᱱᱤᱛᱚᱜ ᱚᱠᱟ ᱚᱠᱟ ᱴᱚᱴᱷᱟ ᱨᱮ ᱨᱚᱲᱚᱜ ᱠᱟᱱᱟ ᱥᱮ ᱚᱱᱟ ᱨᱮᱱᱟᱜ ᱪᱟᱨᱪᱟᱣ ᱪᱟᱞᱟᱜ ᱠᱟᱱᱟ, ᱚᱱᱟ ᱠᱚ ᱱᱚᱰᱮ ᱱᱚᱣᱟ ᱠᱚ ᱵᱟᱰᱟᱭ ᱦᱩᱭᱩᱜᱼᱟ᱾ ᱛᱟᱨᱯᱚᱨ ᱞᱟᱛᱟᱨ ᱨᱮ ᱢᱮᱱᱟᱜᱼᱟ ᱨᱮᱯᱷᱟᱨᱮᱱᱥ ᱵᱩᱠ ᱦᱚᱸ ᱢᱮᱱᱟᱜ ᱟᱠᱟᱫᱟ, ᱨᱮᱯᱷᱟᱨᱮᱱᱥ ᱵᱩᱠ ᱢᱮᱱᱟᱜ ᱟᱠᱟᱫᱟ, ᱡᱟᱦᱟᱸ ᱫᱚ ᱱᱚᱣᱟ ᱤᱭᱩᱱᱤᱴ ᱠᱚ ᱡᱟᱦᱟᱸ ᱢᱮᱱᱟᱜ ᱟᱠᱟᱫᱟ ᱚᱱᱟ ᱤᱭᱩᱱᱤᱴ ᱨᱮ ᱜᱚᱲᱚ ᱧᱟᱢ ᱫᱟᱲᱮᱭᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ ᱱᱚᱰᱮ ᱤᱨᱟᱹᱞ ᱜᱚᱴᱟᱝ ᱢᱮᱱᱟᱜ ᱟᱠᱟᱫᱟ᱾ ᱛᱚ ᱵᱷᱟᱥᱟᱨᱚᱛᱤ ᱵᱤᱛᱛᱚ, Santali the Best of Oral Language, Parimal Mitra, Linguistic Survey of India, ᱦᱮᱸ, G Grierson, An Introduction to the Santali Language, Reverend J Phillips, 5 ᱨᱮ ᱢᱮᱱᱟᱜ ᱟᱠᱟᱫᱟ ᱮᱱᱥᱟᱭᱠᱞᱳᱯᱤᱰᱤᱭᱟ ᱢᱩᱱᱰᱟᱨᱤᱥ, ᱨᱮᱵᱷᱟᱨᱮᱱᱰ ᱞᱚᱵᱢᱮᱱ, 6 ᱨᱮ ᱢᱮᱱᱟᱜ ᱟᱠᱟᱫᱟ Munda and Their Country, A C Roy, ᱟᱨ 7 ᱨᱮ ᱢᱮᱱᱟᱜ ᱟᱠᱟᱫᱟ ᱠᱳᱞ ᱛᱚᱛᱷᱟ ᱵᱷᱟᱥᱟ ᱵᱮᱠᱚᱨᱚᱱ, ᱠᱟᱨᱛᱤᱠ ᱪᱚᱱᱫᱨᱚ ᱵᱟᱱᱰᱟ, ᱟᱨ 8 ᱨᱮ ᱢᱮᱱᱟᱜᱼᱟ ᱥᱟᱱᱛᱟᱞᱤ ᱵᱷᱟᱥᱟ ᱳ ᱥᱟᱦᱤᱛᱛᱚ ᱤᱛᱤᱦᱟᱥ, ᱫᱷᱤᱨᱮᱱᱫᱨᱚᱱᱟᱛᱷ ᱵᱟᱥᱠᱮ᱾ ᱛᱚ ᱱᱚᱣᱟ ᱥᱟᱡᱮᱥᱴᱤᱵᱷ ᱵᱟ ᱨᱮᱯᱷᱟᱨᱮᱱᱥ ᱵᱩᱠ ᱞᱮᱠᱟᱛᱮ ᱢᱮᱱᱟᱜ ᱟᱠᱟᱫᱟ ᱠᱚ, ᱛᱚ ᱱᱚᱣᱟ ᱠᱚ ᱯᱟᱲᱦᱟᱜ ᱦᱩᱭᱩᱜᱼᱟ, ᱮᱵᱚᱝ ᱚᱱᱟ ᱠᱚ ᱯᱟᱲᱦᱟᱣ ᱞᱮᱱᱠᱷᱟᱱ ᱜᱮ ᱪᱮᱛᱟᱱ ᱨᱮᱱᱟᱜ ᱡᱟᱦᱟᱸ ᱴᱚᱯᱤᱠ ᱠᱚ ᱚᱱᱟ ᱠᱚ ᱨᱮᱱᱟᱜ ᱥᱟᱱᱟᱢᱟᱜ ᱵᱟᱰᱟᱭ ᱧᱟᱢ ᱫᱟᱲᱮᱭᱟᱜᱼᱟ᱾ ᱛᱟᱨᱯᱚᱨᱮ ᱢᱮᱱᱟᱜ ᱟᱠᱟᱫᱟ ᱱᱚᱰᱮ ᱥᱟᱡᱮᱥᱴᱤᱵᱷ ᱨᱤᱰᱤᱝ᱾ ᱱᱚᱰᱮ ᱫᱚ ᱵᱚᱞᱛᱮ ᱠᱞᱟᱥ ᱪᱮᱫ ᱞᱮᱠᱟ ᱞᱮᱠᱟᱛᱮ ᱛᱤᱱᱟᱹᱜ ᱯᱷᱟᱥᱴ ᱤᱭᱩᱱᱤᱴ ᱞᱟᱹᱜᱤᱫ ᱛᱤᱱᱟᱹᱜ ᱠᱞᱟᱥ ᱦᱩᱭᱩᱜᱼᱟ, ᱥᱮᱠᱮᱱᱰ ᱤᱭᱩᱱᱤᱴ ᱞᱟᱹᱜᱤᱫ, ᱛᱷᱟᱨᱰ ᱤᱭᱩᱱᱤᱴ, ᱚᱱᱠᱟ ᱡᱚᱛᱚ ᱦᱟᱹᱴᱤᱧ ᱢᱮᱱᱟᱜ ᱟᱠᱟᱫᱟ᱾ ᱛᱚ ᱱᱚᱣᱟ ᱦᱩᱭᱱᱟ 101 ᱯᱮᱯᱟᱨ᱾ ᱮᱨᱯᱚᱨᱮ ᱡᱟᱦᱟᱸ ᱯᱮᱯᱟᱨ ᱠᱚ ᱢᱮᱱᱟᱜ ᱟᱠᱟᱫᱟ ᱛᱟᱭᱚᱢ ᱨᱮᱱᱟᱜ ᱫᱚ ᱢᱮᱱᱟᱜ ᱫᱚ ᱱᱚᱣᱟ 102 ᱫᱚ ᱵᱚᱞᱛᱮ ᱥᱮᱢ ᱥᱤᱞᱮᱵᱟᱥ ᱠᱟᱱᱟ, ᱡᱮ ᱚᱱᱟᱜᱮ ᱢᱮᱱᱟᱜ ᱟᱠᱟᱫᱟ, ᱱᱚᱣᱟ ᱫᱚ ᱢᱟᱭᱱᱚᱨ ᱠᱚ ᱞᱟᱹᱜᱤᱫ᱾ ᱛᱚ ᱱᱚᱣᱟ ᱦᱚᱸ ᱚᱱᱟᱜᱮ ᱢᱮᱱᱟᱜ ᱟᱠᱟᱫᱟ᱾ ᱛᱚ ᱛᱟᱨᱯᱚᱨᱮ ᱵᱚᱱ ᱧᱮᱞᱟ ᱡᱟᱦᱟᱸ ᱫᱚ ᱜᱟᱞᱢᱟᱨᱟᱣ ᱥᱟᱛᱟᱢ ᱦᱩᱭᱩᱜ ᱠᱟᱱᱟ ᱡᱮ ᱥᱟᱱᱛᱟᱲᱤ ᱨᱚᱱᱚᱲ᱾ ᱛᱚ ᱥᱟᱱᱛᱟᱲᱤ ᱨᱚᱱᱚᱲ ᱡᱟᱦᱟᱸ ᱱᱚᱰᱮ ᱠᱳᱨᱥ ᱥᱴᱟᱰᱤ 103, ᱛᱚ ᱥᱟᱱᱛᱟᱲᱤ ᱨᱚᱱᱚᱲ ᱢᱮᱱᱟᱜ ᱟᱠᱟᱫᱟ, ᱱᱚᱣᱟ ᱨᱮᱱᱟᱜ ᱪᱮᱫ ᱞᱮᱠᱟ ᱯᱮᱴᱟᱨᱱ, ᱥᱮᱢ ᱯᱮᱴᱟᱨᱱ ᱱᱚᱰᱮ ᱚᱱᱠᱟ ᱜᱮ ᱢᱮᱱᱟᱜ ᱟᱠᱟᱫᱟ ᱱᱚᱣᱟ ᱠᱚᱫᱚ᱾ ᱦᱮᱸ, ᱥᱮᱢ ᱯᱮᱴᱟᱨᱱ, ᱱᱚᱣᱟ ᱫᱚ ᱱᱚᱰᱮ ᱧᱮᱞ ᱛᱮᱱᱟᱜ ᱪᱮᱫ ᱦᱚᱸ ᱵᱟᱹᱱᱩᱜ ᱟᱠᱟᱫᱟ᱾ ᱛᱚ ᱧᱮᱞ ᱛᱮᱱᱟᱜ ᱡᱟᱦᱟᱸ ᱛᱮᱱᱟᱜ ᱫᱚ ᱚᱸᱰᱮ ᱜᱮᱵᱚᱱ ᱜᱟᱞᱢᱟᱨᱟᱣᱟ ᱡᱮ ᱥᱟᱱᱛᱟᱲᱤ ᱨᱚᱱᱚᱲ ᱨᱮ ᱥᱮ ᱱᱚᱣᱟᱴᱟᱜ ᱯᱮᱯᱟᱨ ᱨᱮ ᱪᱮᱫ ᱪᱮᱫ ᱯᱟᱲᱦᱟᱜ ᱦᱩᱭᱩᱜ ᱠᱟᱫᱟ᱾ ᱤᱭᱩᱱᱤᱴ 1 ᱨᱮᱵᱚᱱ ᱧᱮᱞ ᱫᱟᱲᱮᱭᱟᱜᱼᱟ ᱨᱚᱱᱚᱲ ᱨᱮᱱᱟᱜ ᱵᱩᱴᱟᱹ ᱠᱟᱛᱷᱟ, ᱜᱩᱱ, ᱦᱟᱹᱴᱤᱧ, ᱰᱮᱯᱷᱤᱱᱮᱥᱚᱱ ᱚᱯᱷ ᱜᱨᱟᱢᱟᱨ, ᱰᱮᱥᱠᱨᱤᱯᱥᱚᱱ ᱚᱯᱷ ᱠᱞᱟᱥᱤᱯᱷᱤᱠᱮᱥᱚᱱ᱾ ᱱᱚᱣᱟ ᱠᱚ ᱦᱩᱭᱩᱜᱼᱟ᱾ ᱤᱭᱩᱱᱤᱴ 2 ᱨᱮ ᱢᱮᱱᱟᱜ ᱠᱟᱫᱟ ᱟᱲᱟᱝ, ᱚᱠᱟ ᱠᱚ ᱢᱮᱛᱟᱜ ᱠᱟᱱᱟ ᱟᱹᱲᱟᱹ, ᱚᱠᱟ ᱠᱚ ᱢᱮᱛᱟᱜ ᱠᱟᱱᱟ ᱟᱹᱭᱟᱹᱛ, ᱚᱠᱟ ᱠᱚ ᱢᱮᱛᱟᱜ ᱠᱟᱱᱟ ᱟᱹᱲᱟᱹ, ᱯᱟᱹᱨᱤᱥ, part of speech, sound, word, sentence, ᱱᱚᱣᱟ ᱠᱚ ᱯᱟᱲᱦᱟᱜ ᱦᱩᱭᱩᱜᱼᱟ᱾ ᱤᱭᱩᱱᱤᱴ 3 ᱨᱮ ᱢᱮᱱᱟᱜ ᱟᱠᱟᱫᱟ ᱱᱟᱝ, ᱡᱟᱱᱟᱝ, ᱜᱚᱴᱟᱝ, ᱚᱡᱟ, ᱜᱚᱨᱚᱱ, ᱦᱮᱸ, ᱥᱟᱜᱟᱲ ᱟᱨ ᱥᱟᱹᱜᱟᱹᱭ᱾ ᱱᱚᱰᱮ ᱫᱚ ᱥᱚᱢᱟᱱ ᱠᱟᱱᱟ᱾ ᱦᱮᱸ, ᱥᱟᱜᱟᱲ ᱟᱨ ᱥᱟᱹᱜᱟᱹᱭ᱾ ᱛᱟᱨᱯᱚᱨᱮ ᱜᱟᱹᱱᱟᱹᱴ, ᱱᱚᱣᱟ ᱠᱚ ᱯᱟᱲᱦᱟᱜ ᱦᱩᱭᱩᱜ ᱠᱟᱫᱟ᱾ ᱤᱭᱩᱱᱤᱴ 4 ᱨᱮ ᱢᱮᱱᱟᱜ ᱠᱟᱫᱟ ᱩᱞᱴᱟᱹ ᱢᱮᱱᱮᱛ ᱟᱹᱲᱟᱹ, ᱡᱩᱨᱤ ᱟᱹᱲᱟᱹ, ᱡᱚᱛᱚᱡ᱾ ᱤᱭᱩᱱᱤᱴ 5 ᱨᱮ ᱢᱮᱱᱟᱜ ᱠᱟᱫᱟ ᱚᱞ ᱦᱩᱱᱟᱹᱨ, ᱪᱤᱴᱷᱤ ᱚᱞ, ᱚᱱᱚᱞ, ᱠᱷᱚᱵᱚᱨ ᱚᱞ ᱮᱢᱟᱱ ᱠᱚ ᱛᱟᱦᱮᱸ ᱫᱟᱲᱮᱭᱟᱜᱼᱟ᱾ ᱡᱮᱢᱚᱱ writing skill, letter writing, essay, report writing, etcetera. ᱛᱚ ᱱᱚᱣᱟ ᱠᱚ ᱟᱵᱚ ᱥᱟᱱᱛᱟᱲᱤ ᱛᱮ ᱪᱮᱫ ᱞᱮᱠᱟ ᱠᱟᱛᱮ ᱚᱞ ᱦᱩᱭᱩᱜ ᱛᱟᱵᱚᱱᱟ, ᱚᱱᱟ ᱠᱚ ᱵᱟᱰᱟᱭ ᱦᱩᱭᱩᱜ ᱛᱟᱵᱚᱱᱟ᱾ ᱟᱵᱚ ᱵᱟᱝᱞᱟ ᱛᱮᱵᱚᱱ ᱚᱞ ᱟᱠᱟᱫᱟ, ᱤᱝᱞᱤᱥ ᱛᱮᱵᱚᱱ ᱚᱞ ᱟᱠᱟᱫᱟ, ᱠᱤᱱᱛᱩ ᱱᱤᱛᱚᱜ ᱚᱠᱛᱚ ᱦᱤᱡᱩᱜᱼᱟ ᱵᱟ ᱚᱠᱛᱚ ᱦᱮᱡ ᱥᱮᱴᱮᱨ ᱟᱠᱟᱱᱟ, ᱡᱟᱦᱟᱸ ᱫᱚ ᱟᱵᱚ ᱥᱟᱱᱛᱟᱲᱤ ᱛᱮᱦᱚᱸ writing skill, letter, essay, report ᱥᱟᱱᱟᱢᱟᱜ ᱵᱚᱱ ᱚᱞ ᱦᱩᱭᱩᱜ ᱛᱟᱵᱚᱱᱟ᱾ ᱡᱟᱦᱟᱸ ᱫᱚ ᱥᱟᱱᱛᱟᱲᱤ ᱨᱤᱯᱳᱨᱴ ᱵᱚᱞᱛᱮ ᱡᱟᱦᱟᱸ ᱠᱷᱚᱵᱚᱨ ᱠᱟᱜᱚᱡᱽ ᱵᱚᱱ ᱢᱮᱛᱟᱜ ᱠᱟᱱᱟ, ᱨᱟᱭᱴᱤᱝ ᱥᱠᱤᱞ, ᱞᱮᱴᱟᱨ, ᱪᱤᱴᱷᱤ ᱠᱚ ᱡᱟᱦᱟᱸ ᱵᱚᱱ ᱚᱞᱮᱫᱟ ᱥᱮ ᱫᱚᱨᱠᱷᱟᱥᱛᱚ ᱡᱟᱦᱟᱸ ᱠᱚᱵᱚᱱ ᱚᱞᱮᱫ ᱠᱟᱱᱟ, ᱚᱱᱟ ᱦᱚᱸ ᱠᱤᱱᱛᱩ ᱟᱵᱚᱣᱟᱜ ᱥᱚᱨᱠᱟᱨᱤ ᱫᱚᱯᱛᱚᱨ ᱨᱮ ᱟᱵᱚᱣᱟᱜ ᱥᱟᱱᱛᱟᱲᱤ ᱯᱟᱹᱨᱥᱤ ᱞᱮᱠᱟᱛᱮ ᱚᱱᱟ ᱞᱮᱠᱟᱛᱮ ᱫᱚᱨᱠᱷᱟᱥᱛᱚ ᱫᱟᱲᱮᱭᱟᱜᱼᱟ ᱵᱚᱱ᱾ ᱫᱚᱨᱠᱷᱟᱥᱛᱚ ᱦᱩᱭᱩᱜ ᱛᱟᱵᱚᱱᱟ ᱡᱮ ᱚᱱᱟ ᱫᱚᱨᱠᱷᱟᱥᱛᱚ ᱚᱠᱟ ᱞᱮᱠᱟ ᱚᱞ ᱦᱩᱭᱩᱜ ᱛᱟᱵᱚᱱᱟ, ᱚᱱᱟ ᱦᱚᱸ ᱟᱵᱚ ᱯᱟᱲᱦᱟᱜ ᱥᱮᱬᱟ ᱦᱩᱭᱩᱜ ᱛᱟᱵᱚᱱᱟ᱾ ᱛᱚ ᱱᱚᱣᱟ ᱛᱟᱦᱮᱸ ᱠᱟᱱᱟ 103 ᱯᱮᱯᱟᱨ ᱨᱮᱱᱟᱜ ᱡᱟᱦᱟᱸ ᱱᱚᱣᱟ ᱠᱚ ᱴᱚᱯᱤᱠ ᱠᱚ ᱯᱟᱲᱦᱟᱜ ᱦᱩᱭᱩᱜᱼᱟ᱾ ᱛᱟᱨᱯᱚᱨᱮ ᱢᱮᱱᱟᱜ ᱟᱠᱟᱫᱟ ᱡᱮ ᱱᱚᱰᱮ ᱦᱚᱸ ᱠᱚᱛᱚᱠ ᱜᱩᱞᱳ ᱨᱮᱯᱷᱟᱨᱮᱱᱥ ᱵᱳᱭ ᱞᱮᱠᱟᱛᱮ ᱡᱟᱦᱟᱸ ᱢᱮᱱᱟᱜ ᱟᱠᱟᱫᱟ, ᱦᱮᱸ, ᱟᱫᱷᱩᱱᱤᱠ ᱵᱷᱟᱥᱟ ᱵᱤᱜᱽᱜᱟᱱ, ᱰᱚᱠᱴᱚᱨ ᱵᱚᱨᱚᱱᱟᱛᱷ ᱛᱤᱣᱟᱨᱤ, ᱦᱮᱸ, ᱥᱟᱢᱟᱱᱱᱚ ᱵᱷᱟᱥᱟ ᱵᱤᱜᱽᱜᱟᱱ ᱵᱟᱵᱩᱨᱟᱢ ᱥᱮᱠ ᱥᱤᱱᱦᱟ, ᱦᱮᱸ, ᱥᱟᱫᱷᱟᱨᱚᱱ ᱵᱷᱟᱥᱟ ᱵᱤᱜᱽᱜᱟᱱ ᱳ ᱵᱟᱝᱞᱟ ᱵᱷᱟᱥᱟ ᱨᱟᱢᱮᱥᱣᱚᱨ ᱥᱚ, ᱥᱟᱱᱛᱟᱞᱤ ᱵᱷᱟᱥᱟ ᱠᱟ ᱵᱤᱜᱽᱜᱟᱱᱤᱠ ᱚᱫᱽᱫᱷᱟᱭᱚᱱ ᱰᱚᱠᱴᱚᱨ ᱠᱮ.ᱥᱤ. ᱴᱩᱰᱩ, ᱥᱟᱱᱛᱟᱞ ᱯᱟᱹᱨᱥᱤ ᱚᱱᱩᱨᱚᱢ ᱰᱚᱠᱴᱚᱨ ᱠᱮ.ᱥᱤ. Tudu, Materials for Santali Grammar Reverend P.O. Budding, Santali ᱯᱟᱹᱨᱥᱤ ᱩᱱᱩᱨᱩᱢ ᱥᱩᱥᱤᱞ ᱵᱮᱥᱨᱟ, ᱨᱚᱱᱚᱲ ᱥᱤᱞ, ᱨᱚᱱᱚᱲ ᱯᱚᱱᱰᱤᱛ ᱨᱚᱜᱷᱩᱱᱟᱛᱷ ᱢᱩᱨᱢᱩ, 10 ᱨᱮᱱᱟᱜ ᱥᱟᱱᱛᱟᱞᱤ ᱨᱚᱱᱚᱲ ᱥᱚᱫᱚᱱ ᱠᱩᱢᱟᱨ ᱢᱟᱱᱰᱤ, ᱵᱷᱟᱥᱟ ᱵᱤᱜᱽᱜᱟᱱ ᱵᱳᱭᱜᱟᱱᱤᱠ ᱫᱮᱵᱮᱱᱫᱨᱚᱱᱟᱛᱷ ᱥᱚᱨᱢᱟ, ᱟᱨ ᱵᱷᱟᱥᱟ ᱳ ᱥᱚᱢᱟᱡᱽ ᱨᱟᱢᱵᱤᱞᱟᱥ ᱥᱚᱨᱢᱟ, ᱥᱟᱱᱛᱟᱞᱤ ᱵᱷᱟᱥᱟ ᱪᱚᱨᱪᱟ ᱳ ᱵᱤᱠᱟᱥᱮᱨ ᱤᱛᱤᱵᱨᱤᱛᱛᱚ ᱯᱚᱨᱤᱢᱚᱞ ᱦᱮᱢᱵᱨᱚᱢ, ᱟᱹᱫ ᱯᱟᱹᱨᱥᱤ ᱵᱟᱵᱩᱞᱟᱞ ᱢᱩᱨᱢᱩ, ᱟᱨ ᱥᱟᱱᱛᱟᱞᱤ ᱵᱷᱟᱥᱟ ᱳ ᱦᱤᱱᱫᱤ ᱵᱷᱟᱥᱟ ᱠᱟ ᱛᱩᱞᱚᱱᱟᱢᱩᱞᱚᱠ ᱚᱫᱽᱫᱷᱟᱭᱚᱱ, ᱛᱚ ᱰᱚᱢᱟᱱ ᱥᱟᱶ ᱥᱚᱢᱤᱨᱟ᱾ ᱛᱚ ᱱᱚᱣᱟ ᱨᱮᱯᱷᱟᱨᱮᱱᱥ ᱵᱳᱭ ᱞᱮᱠᱟᱛᱮ ᱱᱚᱰᱮ ᱦᱚᱸ ᱚᱱᱠᱟ ᱦᱟᱹᱴᱤᱧ ᱢᱮᱱᱟᱜ ᱟᱠᱟᱫᱟ ᱡᱮ ᱛᱤᱱᱟᱹᱜ ᱚᱠᱟ ᱤᱭᱩᱱᱤᱴ ᱛᱤᱱᱟᱹᱜ ᱠᱞᱟᱥ ᱦᱩᱭᱩᱜᱼᱟ᱾ ᱛᱚ ᱤᱱᱟᱹ ᱯᱚᱨᱮ ᱵᱚᱱ ᱧᱮᱞᱟ ᱡᱮ ᱡᱟᱦᱟᱸ ᱫᱚ ᱦᱩᱭᱩᱜ ᱠᱟᱱᱟ ᱠᱳᱨᱥ 104 ᱨᱮᱱᱟᱜ ᱜᱟᱫᱮᱞ ᱜᱟᱞᱢᱟᱨᱟᱣ ᱟᱨ ᱨᱟᱯᱟᱪᱟᱜ ᱦᱮᱯᱨᱟᱣ᱾ ᱛᱚ group discussion and debate competition᱾ ᱛᱚ ᱱᱚᱰᱮ ᱫᱚ ᱢᱤᱫᱴᱟᱝ ᱪᱮᱫ ᱦᱩᱭᱩᱜ ᱠᱟᱱᱟ ᱡᱮ ᱢᱟᱨᱠᱥ 30 ᱯᱞᱟᱥ 2, 20, ᱛᱚ 50, 50᱾ ᱛᱚ ᱤᱱᱴᱟᱨᱱᱟᱞ ᱮᱥᱮᱥᱢᱮᱱᱴ ᱛᱟᱦᱮᱱᱟ 20, ᱟᱨ ᱤᱱ ᱥᱮᱢᱤᱥᱴᱟᱨ ᱮᱠᱡᱟᱢᱤᱱᱮᱥᱚᱱ ᱴᱳᱴᱟᱞ ᱛᱟᱦᱮᱱᱟ 30 ᱯᱨᱚᱡᱮᱠᱴ᱾ ᱱᱚᱰᱮ ᱫᱚ ᱠᱤᱱᱛᱩ ᱱᱚᱣᱟ ᱨᱮᱱᱟᱜ ᱫᱚ ᱠᱟᱹᱴᱤᱡ ᱟᱞᱟᱫᱟ ᱜᱮᱭᱟ᱾ ᱛᱚ ᱱᱚᱰᱮ ᱵᱷᱟᱭᱵᱟ ᱢᱮᱱᱫᱚ ᱱᱚᱰᱮ ᱡᱟᱦᱟᱸ ᱯᱨᱚᱡᱮᱠᱴ ᱚᱞᱚᱜ ᱠᱟᱱᱟ, ᱚᱱᱟ ᱡᱟᱦᱟᱸ ᱢᱤᱫᱴᱟᱝ ᱥᱟᱛᱟᱢ, ᱚᱱᱟ ᱫᱚ ᱵᱤᱨᱫᱟᱹᱜᱟᱲ ᱨᱮᱱ ᱢᱟᱪᱮᱫ ᱠᱚ ᱚᱱᱟ ᱥᱟᱛᱟᱢ ᱫᱚᱠᱚ ᱴᱷᱤᱠᱟ, ᱚᱠᱟ ᱥᱟᱛᱟᱢ ᱪᱮᱛᱟᱱ ᱨᱮ ᱯᱨᱚᱡᱮᱠᱴ ᱠᱚ ᱚᱞ ᱦᱚᱪᱚ ᱠᱚᱣᱟ᱾ ᱟᱨ ᱚᱱᱟ ᱯᱨᱚᱡᱮᱠᱴ ᱪᱮᱛᱟᱱ ᱨᱮ ᱡᱟᱦᱟᱸ ᱠᱚ ᱚᱞᱚᱜᱼᱟ, ᱚᱱᱟ ᱠᱷᱚᱱᱟᱜ ᱜᱮ, ᱚᱱᱟ ᱯᱨᱚᱡᱮᱠᱴ ᱪᱮᱛᱟᱱ ᱵᱮᱥ ᱠᱟᱛᱮ ᱜᱮ ᱡᱚᱠᱷᱚᱱ ᱦᱩᱭᱩᱜᱼᱟ ᱵᱷᱟᱭᱵᱟ, ᱩᱱ ᱥᱚᱢᱚᱭ ᱱᱚᱣᱟ ᱠᱷᱚᱱᱟᱜ ᱜᱮ ᱠᱩᱠᱞᱤ ᱛᱮᱞᱟ ᱟᱠᱷᱲᱟ ᱠᱚ ᱠᱚᱨᱟᱣᱟ, ᱟᱨ ᱚᱱᱟ ᱞᱮᱠᱟᱛᱮ ᱵᱷᱟᱭᱵᱟ ᱠᱚ ᱦᱟᱛᱟᱣᱟ᱾ ᱛᱚ ᱤᱭᱩᱱᱤᱴ 1 ᱨᱮ ᱱᱚᱰᱮ ᱪᱮᱫ ᱢᱮᱱᱟᱜ ᱠᱟᱫᱟ, ᱡᱮ ᱤᱭᱩᱱᱤᱴ 1 ᱨᱮ ᱜᱟᱫᱮᱞ ᱜᱟᱞᱢᱟᱨᱟᱣ ᱞᱟᱹᱜᱤᱫ ᱯᱟᱹᱴᱷᱩᱣᱟᱹ ᱠᱚ ᱜᱟᱫᱮᱞ ᱨᱮ ᱦᱟᱹᱴᱤᱧ᱾ ᱛᱚ ᱛᱤᱱᱟᱹᱜ ᱯᱟᱹᱴᱷᱩᱣᱟᱹ ᱠᱚ ᱛᱟᱦᱮᱱᱟ, ᱩᱱᱠᱩ ᱯᱟᱹᱴᱷᱩᱣᱟᱹ ᱠᱚ ᱦᱟᱹᱴᱤᱧᱚᱜᱼᱟ, ᱟᱨ ᱚᱠᱚᱭ ᱚᱠᱚᱭ ᱚᱠᱟ, ᱩᱱᱠᱩ ᱢᱩᱫᱽᱨᱮ ᱡᱟᱦᱟᱸ ᱵᱷᱟᱜᱽ ᱠᱟᱛᱮᱫ, ᱢᱮᱱᱫᱚ ᱦᱟᱹᱴᱤᱧ ᱠᱟᱛᱮᱫ, ᱰᱤᱵᱮᱴ ᱞᱮᱠᱟ ᱡᱟᱦᱟᱸ ᱦᱩᱭᱩᱜᱼᱟ, ᱛᱚᱨᱠᱚ ᱵᱤᱛᱚᱨᱠᱚ ᱢᱩᱞᱚᱠ ᱚᱱᱠᱟᱱᱟᱜ ᱢᱤᱫᱴᱟᱝ ᱤᱭᱟᱹ ᱠᱚ ᱵᱮᱱᱟᱣᱟ᱾ ᱢᱟᱪᱮᱫ ᱠᱚ ᱛᱟᱞᱟᱛᱮ ᱵᱟᱪᱷᱱᱟᱣ ᱟᱠᱟᱱ ᱥᱟᱛᱟᱢ ᱪᱮᱛᱟᱱ ᱜᱟᱫᱮᱞ ᱜᱟᱞᱢᱟᱨᱟᱣ᱾ ᱡᱟᱦᱟᱸ ᱴᱚᱯᱤᱠ ᱠᱚ ᱵᱟᱪᱷᱟᱣ ᱮᱫᱟ ᱢᱟᱪᱮᱫ ᱠᱚ, ᱚᱱᱟ ᱴᱚᱯᱤᱠ ᱪᱮᱛᱟᱱ ᱨᱮ ᱩᱱᱠᱩ ᱯᱟᱹᱴᱷᱩᱣᱟᱹ ᱠᱚ ᱴᱷᱮᱱ ᱜᱟᱫᱮᱞ ᱜᱟᱞᱢᱟᱨᱟᱣ ᱠᱚ ᱫᱚᱦᱚᱭᱟ᱾ ᱛᱟᱨᱯᱚᱨᱮ ᱤᱭᱩᱱᱤᱴ 3 ᱨᱮ ᱢᱟᱪᱮᱫ ᱠᱚᱣᱟᱜ ᱠᱩᱥᱤ ᱨᱟᱯᱟᱪᱟᱜ ᱥᱟᱛᱟᱢ᱾ ᱛᱚ ᱚᱠᱟᱴᱟᱜ ᱥᱟᱛᱟᱢ ᱜᱟᱞᱢᱟᱨᱟᱣ ᱞᱮᱠᱷᱟᱱ ᱥᱮ ᱰᱤᱵᱮᱴ ᱫᱚᱦᱚ ᱞᱮᱠᱷᱟᱱ ᱱᱟᱯᱟᱭᱚᱜᱼᱟ ᱯᱟᱹᱴᱷᱩᱣᱟᱹ ᱠᱚᱣᱟᱜ, ᱦᱮᱸ, ᱛᱚ ᱚᱱᱠᱟᱱᱟᱜ ᱥᱟᱛᱟᱢ ᱠᱚ ᱵᱟᱪᱷᱟᱣᱟ᱾ ᱤᱭᱩᱱᱤᱴ 4 ᱨᱮᱱᱟᱜ ᱨᱟᱯᱟᱪᱟᱜ ᱥᱟᱛᱟᱢ ᱪᱮᱛᱟᱱ ᱯᱟᱹᱴᱷᱩᱣᱟᱹ ᱠᱚ ᱦᱚᱛᱮᱛᱮ ᱢᱤᱫᱴᱟᱝ ᱜᱟᱫᱮᱞᱟᱜ ᱦᱮᱸ ᱥᱟᱹᱨᱤ ᱟᱨ ᱢᱤᱫᱴᱟᱝ ᱜᱟᱫᱮᱞᱟᱜ ᱵᱟᱝ ᱥᱟᱹᱨᱤ ᱪᱤᱱᱛᱟᱹ ᱛᱷᱟᱯᱚᱱᱚᱜᱼᱟ᱾ ᱢᱮᱱᱫᱚ ᱦᱚᱭᱛᱳ ᱱᱚᱝᱠᱟ ᱵᱟᱨᱭᱟ ᱜᱨᱩᱯ ᱵᱟ ᱯᱮᱭᱟ ᱜᱨᱩᱯ ᱦᱩᱭᱱᱟ, ᱢᱤᱫᱴᱟᱝ ᱥᱟᱛᱟᱢ ᱦᱩᱭᱱᱟ ᱡᱮ ᱱᱚᱣᱟ ᱫᱚ ᱴᱷᱤᱠᱟ ᱥᱮ ᱵᱟᱝ ᱴᱷᱤᱠᱟ, ᱟᱯᱮ ᱱᱚᱣᱟ ᱜᱨᱩᱯ ᱠᱷᱚᱱᱟᱜ ᱪᱮᱫ ᱟᱯᱮᱭᱟᱜ ᱢᱚᱛᱚᱵᱟᱫ ᱥᱮ ᱡᱩᱠᱛᱤ ᱯᱮ ᱮᱢ ᱮᱫᱟ᱾ ᱡᱩᱫᱤ ᱴᱷᱤᱠᱟ, ᱮᱸᱰᱮᱠᱷᱟᱱ ᱚᱱᱟ ᱨᱮᱱᱟᱜ ᱢᱤᱫᱴᱟᱝ ᱡᱩᱠᱛᱤ ᱮᱢ ᱦᱩᱭᱩᱜ ᱛᱟᱯᱮᱭᱟ, ᱡᱩᱫᱤ ᱵᱟᱝ ᱴᱷᱤᱠᱟ, ᱛᱟᱦᱚᱞᱮ ᱱᱚᱣᱟ ᱨᱮᱱᱟᱜ ᱢᱤᱫᱴᱟᱝ ᱡᱩᱠᱛᱤ ᱮᱢ ᱦᱩᱭᱩᱜ ᱛᱟᱯᱮᱭᱟ᱾ ᱛᱚ ᱦᱚᱸᱜᱼᱚ ᱱᱚᱝᱠᱟ ᱠᱟᱛᱮᱫ ᱵᱟᱨᱭᱟ ᱜᱟᱫᱮᱞ ᱥᱮ ᱯᱮᱭᱟ ᱜᱟᱫᱮᱞ ᱨᱮ ᱢᱩᱫᱽᱨᱮ ᱪᱮᱫ ᱨᱟᱯᱟᱪᱟᱜ ᱦᱩᱭᱩᱜᱼᱟ ᱥᱮ ᱜᱨᱩᱯ ᱰᱤᱥᱠᱟᱥᱚᱱ ᱚᱱᱠᱟ ᱞᱮᱠᱟᱛᱮ ᱦᱩᱭ ᱥᱟᱹᱛᱟᱹᱜᱼᱟ᱾ ᱱᱚᱰᱮ ᱦᱚᱸ ᱚᱱᱠᱟ ᱞᱮᱠᱟᱛᱮ ᱦᱟᱹᱴᱤᱧ ᱢᱮᱱᱟᱜ ᱟᱠᱟᱫᱟ᱾ ᱛᱚ ᱱᱚᱣᱟ ᱡᱟᱦᱟᱸ ᱫᱚ ᱢᱮᱱᱟᱜ ᱟᱠᱟᱫᱟ ᱡᱮ 105, ᱱᱚᱣᱟ ᱫᱚ ᱠᱚᱢᱯᱟᱞᱥᱟᱨᱤ ᱤᱝᱞᱤᱥ ᱠᱚᱢᱤᱭᱩᱱᱤᱠᱮᱥᱚᱱ ᱥᱟᱵᱡᱮᱠᱴ ᱛᱟᱦᱮᱱᱟ᱾ ᱛᱚ ᱟᱨ ᱱᱚᱣᱟ 106, ᱱᱚᱣᱟ ᱫᱚ ᱵᱟᱱᱟᱨ ᱜᱮ ᱮᱱᱵᱷᱟᱨᱢᱮᱱᱴᱟᱞ ᱥᱴᱟᱰᱤ ᱫᱚ MCQ type ᱠᱚᱥᱪᱮᱱ ᱦᱩᱭᱩᱜᱼᱟ, ᱟᱨ ᱠᱚᱢᱤᱭᱩᱱᱤᱠᱮᱥᱚᱱ ᱥᱠᱤᱞ ᱱᱚᱣᱟ ᱤᱝᱞᱤᱥ ᱡᱟᱦᱟᱸ ᱦᱩᱭᱩᱜᱼᱟ ᱞᱤᱴᱟᱨᱮᱪᱟᱨ, ᱚᱱᱟ ᱦᱚᱸ ᱠᱤᱱᱛᱩ MCQ type ᱠᱚᱥᱪᱮᱱ ᱦᱩᱭᱩᱜᱼᱟ᱾ ᱱᱚᱣᱟ ᱴᱳᱴᱟᱞᱤ ᱟᱨ ᱱᱚᱣᱟ ᱫᱚ ᱠᱚᱢᱯᱟᱞᱥᱟᱨᱤ ᱥᱟᱵᱡᱮᱠᱴ ᱠᱟᱱᱟ, ᱱᱚᱣᱟ ᱵᱟᱨᱭᱟ ᱡᱟᱦᱟᱸ ᱯᱷᱟᱥᱴ ᱥᱮᱢᱤᱥᱴᱟᱨ ᱞᱟᱹᱜᱤᱫ ᱯᱟᱹᱴᱷᱩᱣᱟᱹ ᱠᱚ ᱞᱟᱹᱜᱤᱫ᱾ ᱛᱚ ᱱᱚᱣᱟ ᱠᱚᱫᱚ ᱡᱟᱦᱟᱸᱭ ᱡᱟᱦᱟᱱᱟᱜ ᱜᱮ ᱫᱚᱦᱚ ᱠᱮᱫ, ᱢᱮᱡᱚᱨ ᱵᱟ ᱢᱟᱭᱱᱚᱨ, ᱱᱚᱣᱟ ᱫᱚ ᱠᱤᱱᱛᱩ ᱥᱟᱱᱟᱢ ᱯᱟᱹᱴᱷᱩᱣᱟᱹ ᱠᱚᱣᱟᱜ ᱜᱮ ᱯᱚᱨᱤᱠᱠᱷᱟ ᱮᱢ ᱦᱩᱭᱩᱜᱼᱟ᱾ ᱛᱚ ᱱᱚᱰᱮ ᱢᱤᱫᱴᱟᱝ ᱜᱟᱞᱢᱟᱨᱟᱣ ᱦᱩᱭᱱᱟ, ᱡᱟᱦᱟᱸ ᱫᱚ ᱡᱮ ᱥᱤᱞᱮᱵᱟᱥ ᱤᱫᱤ ᱠᱟᱛᱮ, ᱯᱷᱟᱥᱴ ᱥᱮᱢᱤᱥᱴᱟᱨ ᱥᱤᱞᱮᱵᱟᱥ ᱤᱫᱤ ᱠᱟᱛᱮ᱾ ᱛᱚ ᱚᱱᱠᱟᱜᱮ ᱡᱟᱦᱟᱸ ᱥᱮᱠᱮᱱᱰ ᱥᱮᱢᱤᱥᱴᱟᱨ ᱨᱮᱱᱟᱜ ᱥᱤᱞᱮᱵᱟᱥ ᱢᱮᱱᱟᱜᱼᱟ 201, ᱱᱚᱜᱼᱚᱭ ᱥᱮᱠᱮᱱᱰ ᱥᱮᱢᱤᱥᱴᱟᱨ ᱯᱮ ᱧᱮᱞ ᱮᱫᱟ 201 ᱯᱮᱯᱟᱨ᱾ ᱛᱚ 201 ᱯᱮᱯᱟᱨ ᱦᱚᱸ ᱱᱚᱰᱮ ᱠᱟᱹᱴᱤᱡ ᱱᱚᱣᱟ ᱥᱤᱞᱮᱵᱟᱥ ᱤᱫᱤ ᱠᱟᱛᱮ ᱵᱚᱱ ᱜᱟᱞᱢᱟᱨᱟᱣᱟ᱾ ᱟᱫᱚ ᱱᱚᱣᱟ ᱫᱚ 2023 ᱠᱷᱚᱱ ᱪᱟᱞᱟᱜ ᱠᱟᱱᱟ 24, ᱛᱚ ᱯᱷᱟᱥᱴ ᱥᱮᱢᱤᱥᱴᱟᱨ ᱯᱚᱨᱤᱠᱠᱷᱟ ᱦᱩᱭ ᱠᱟᱱᱟ, ᱩᱱᱠᱩ ᱯᱟᱹᱴᱷᱩᱣᱟᱹ ᱜᱮ ᱱᱚᱣᱟ ᱥᱮᱠᱮᱱᱰ ᱥᱮᱢᱤᱥᱴᱟᱨ ᱨᱮᱠᱚ ᱦᱤᱡᱩᱜᱼᱟ᱾ ᱛᱚ ᱩᱱᱠᱩ ᱥᱮᱠᱮᱱᱰ ᱥᱮᱢᱤᱥᱴᱟᱨ ᱱᱤᱛᱚᱜ ᱯᱟᱲᱦᱟᱜ ᱟᱠᱚ, ᱡᱮᱢᱚᱱ ᱱᱚᱣᱟ ᱥᱤᱞᱮᱵᱟᱥ ᱠᱚ ᱯᱟᱲᱦᱟᱜᱼᱟ᱾ ᱛᱚ ᱥᱟᱱᱛᱟᱲᱤ ᱥᱟᱶᱦᱮᱫ ᱨᱮᱭᱟᱜ ᱱᱟᱜᱟᱢ, ᱦᱤᱥᱴᱳᱨᱤ ᱚᱯᱷ ᱥᱟᱱᱛᱟᱞᱤ ᱞᱤᱴᱟᱨᱮᱪᱟᱨ᱾ ᱛᱚ ᱱᱚᱰᱮ ᱦᱩᱭᱩᱜ ᱠᱟᱱᱟ ᱡᱟᱦᱟᱸ ᱱᱚᱣᱟ ᱠᱚᱥᱪᱮᱱ ᱯᱮᱴᱟᱨᱱ ᱠᱚᱫᱚ ᱯᱷᱟᱥᱴ ᱥᱮᱢᱤᱥᱴᱟᱨ ᱞᱮᱠᱟ ᱜᱮ ᱢᱮᱱᱟᱜ ᱟᱠᱟᱫᱟ, ᱱᱚᱰᱮ ᱧᱮᱞ ᱨᱮᱱᱟᱜ ᱪᱮᱫ ᱦᱚᱸ ᱵᱟᱹᱱᱩᱜᱼᱟ᱾ ᱛᱚ ᱱᱚᱰᱮ ᱡᱟᱦᱟᱸ ᱤᱭᱩᱱᱤᱴ ᱠᱚ ᱢᱮᱱᱟᱜ ᱟᱠᱟᱫᱟ, ᱚᱸᱰᱮ ᱫᱚ ᱪᱮᱫ ᱠᱚ ᱞᱟᱹᱭᱟ? ᱤᱭᱩᱱᱤᱴ ᱨᱮ ᱥᱟᱱᱛᱟᱲᱤ ᱥᱟᱶᱦᱮᱫ ᱨᱮᱭᱟᱜ ᱩᱯᱨᱩᱢ᱾ ᱤᱭᱩᱱᱤᱴ 2 ᱨᱮ ᱢᱮᱱᱟᱜ ᱟᱠᱟᱫᱟ ᱦᱚᱲ ᱥᱟᱶᱦᱮᱫ 1845 ᱠᱷᱚᱱ ᱢᱟᱲᱟᱝ ᱥᱮᱫ, ᱮᱱᱥᱤᱭᱮᱱᱴ ᱢᱮᱱᱫᱚ ᱳᱨᱟᱞ ᱞᱤᱴᱟᱨᱮᱪᱟᱨ ᱵᱤᱯᱷᱳᱨ 1845᱾ ᱤᱭᱩᱱᱤᱴ 3 ᱨᱮ ᱢᱮᱱᱟᱜ ᱟᱠᱟᱫᱟ ᱛᱟᱞᱟ ᱥᱟᱶᱦᱮᱫ ᱢᱮᱱᱫᱚ 1847 ᱠᱷᱚᱱ 1900, ᱵᱟᱝ, 46 ᱠᱷᱚᱱ 47 ᱫᱷᱟᱹᱵᱤᱡ᱾ ᱢᱤᱰᱤᱵᱮᱞ ᱞᱤᱴᱟᱨᱮᱪᱟᱨ ᱯᱷᱨᱚᱢ 1946 ᱠᱷᱚᱱ 1947, 1846 ᱠᱷᱚᱱ 1947, ᱦᱮᱸ᱾ ᱛᱟᱨ 4 ᱤᱭᱩᱱᱤᱴ ᱨᱮ ᱢᱮᱱᱟᱜ ᱟᱠᱟᱫᱟ ᱱᱟᱦᱟᱜ ᱥᱟᱶᱦᱮᱫ 1948 ᱠᱷᱚᱱ ᱛᱮᱦᱮᱧ ᱫᱷᱟᱹᱵᱤᱡ, ᱢᱚᱰᱟᱨᱱ ᱞᱤᱴᱟᱨᱮᱪᱟᱨ ᱯᱷᱨᱚᱢ᱾ ᱛᱟᱨᱯᱚᱨᱮ 5 ᱨᱮ ᱢᱮᱱᱟᱜ ᱟᱠᱟᱫᱟ ᱱᱟᱦᱟᱜ ᱩᱛᱟᱹᱨ ᱥᱟᱱᱛᱟᱲᱤ ᱥᱟᱶᱦᱮᱫ, post modern Santali literature. Reference book ᱞᱮᱠᱟᱛᱮ ᱡᱟᱦᱟᱸ ᱠᱚ ᱢᱮᱱᱟᱜ ᱟᱠᱟᱫᱟ, ᱥᱟᱱᱛᱟᱞᱤ ᱵᱷᱟᱥᱟ ᱳ ᱥᱟᱦᱤᱛᱛᱮᱨ ᱤᱛᱤᱦᱟᱥ, ᱫᱷᱤᱨᱮᱱᱫᱨᱚᱱᱟᱛᱷ ᱵᱟᱥᱠᱮ, ᱥᱟᱱᱛᱟᱞᱤ ᱥᱟᱦᱤᱛᱛᱮᱨ ᱤᱛᱤᱦᱟᱥ, ᱯᱚᱨᱤᱢᱚᱞ ᱦᱮᱢᱵᱨᱚᱢ, ᱥᱟᱱᱛᱟᱞᱤ ᱥᱟᱶᱦᱮᱫ ᱨᱮᱱᱟᱜ ᱱᱟᱜᱟᱢ, ᱥᱚᱱᱚᱛ ᱦᱟᱸᱥᱫᱟ, 4 ᱨᱮ ᱢᱮᱱᱟᱜ ᱟᱠᱟᱫᱟ ᱥᱟᱱᱛᱟᱞᱤ ᱥᱟᱦᱤᱛᱛᱮᱨ ᱩᱫᱵᱷᱚᱵ ᱳ ᱵᱤᱠᱟᱥ, ᱰᱚᱠᱴᱚᱨ ᱠᱮ ᱥᱤ ᱴᱩᱰᱩ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ 202 ᱨᱮ, ᱱᱚᱣᱟ ᱫᱚ ᱢᱟᱭᱱᱚᱨ ᱠᱚᱣᱟᱜ, ᱚᱱᱟᱜᱮ ᱢᱮᱱᱟᱜ ᱟᱠᱟᱫᱟ᱾ ᱛᱚ ᱱᱚᱣᱟ ᱦᱚᱸ ᱫᱚ ᱥᱮᱢ ᱜᱮ ᱛᱟᱦᱮᱱ ᱠᱟᱱᱟ, ᱡᱟᱦᱟᱸ ᱢᱟᱭᱱᱚᱨ ᱵᱟ ᱢᱮᱡᱚᱨ ᱨᱮᱵᱚᱱ ᱞᱟᱹᱭᱮᱫᱟ᱾ ᱛᱚ ᱚᱱᱟ ᱫᱚ ᱠᱤᱱᱛᱩ ᱢᱮᱡᱚᱨ ᱨᱮ ᱡᱟᱦᱟᱸ ᱛᱟᱦᱮᱱᱟ, ᱢᱟᱭᱱᱚᱨ ᱦᱚᱸ ᱚᱱᱟᱜᱮ ᱛᱟᱦᱮᱱᱟ᱾ ᱛᱚ ᱱᱚᱣᱟ ᱦᱚᱸ ᱚᱱᱠᱟ ᱜᱮ ᱢᱮᱱᱟᱜ ᱟᱠᱟᱫᱟ ᱱᱚᱰᱮ, ᱡᱩᱫᱤ ᱵᱚᱱ ᱧᱮᱞᱟ᱾ ᱱᱚᱣᱟ ᱠᱚᱜᱮ ᱢᱮᱱᱟᱜ ᱟᱠᱟᱫᱟ ᱜᱟᱞᱢᱟᱨᱟᱣ ᱛᱮᱱᱟᱜ ᱫᱚ ᱥᱮ ᱯᱟᱲᱦᱟᱣ ᱛᱮᱱᱟᱜ᱾ ᱛᱚ ᱱᱚᱣᱟ ᱨᱮᱯᱷᱟᱨᱮᱱᱥ ᱵᱩᱠ ᱠᱚᱦᱚᱸ ᱚᱱᱠᱟ ᱜᱮ ᱢᱮᱱᱟᱜ ᱟᱠᱟᱫᱟ, ᱠᱤᱱᱛᱩ ᱡᱟᱦᱟᱸᱭ ᱯᱮ ᱢᱮᱡᱚᱨ ᱯᱮ ᱫᱚᱦᱚ ᱟᱠᱟᱫᱟ, ᱩᱱᱠᱩ ᱞᱟᱹᱜᱤᱫ ᱫᱚ ᱠᱟᱹᱴᱤᱡ ᱟᱞᱟᱫᱟᱜ ᱠᱟᱱᱟ᱾ ᱱᱚᱜᱼᱚᱭ ᱡᱮᱢᱚᱱ ᱱᱚᱰᱮ 203, ᱱᱚᱣᱟ ᱫᱚ ᱠᱤᱱᱛᱩ ᱡᱟᱦᱟᱸᱭ ᱢᱮᱡᱚᱨ ᱯᱮ ᱫᱚᱦᱚ ᱟᱠᱟᱫᱟ ᱥᱮᱠᱚ ᱫᱚᱦᱚᱭᱟ ᱯᱟᱹᱴᱷᱩᱣᱟᱹ, ᱩᱱᱠᱩᱣᱟᱜ ᱱᱚᱣᱟ ᱥᱟᱛᱟᱢ ᱫᱚ ᱯᱟᱲᱦᱟᱣ ᱦᱩᱭᱩᱜᱼᱟ, ᱥᱟᱱᱛᱟᱞᱤ ᱯᱷᱳᱠ ᱞᱤᱴᱟᱨᱮᱪᱟᱨ, ᱫᱚ ᱥᱟᱱᱛᱟᱲᱤ ᱦᱚᱲ ᱥᱟᱶᱦᱮᱫ᱾ ᱛᱚ ᱦᱚᱲ ᱥᱟᱶᱦᱮᱫ ᱨᱮᱱᱟᱜ ᱪᱮᱫ ᱪᱮᱫ ᱴᱚᱯᱤᱠ ᱠᱚ ᱯᱟᱲᱦᱟᱣ ᱦᱩᱭᱩᱜ ᱠᱟᱫᱟ, ᱱᱚᱰᱮ ᱵᱚᱱ ᱧᱮᱞ ᱫᱟᱲᱮᱭᱟᱜᱼᱟ, ᱤᱭᱩᱱᱤᱴ 1 ᱨᱮ ᱢᱮᱱᱟᱜ ᱠᱟᱫᱟ ᱦᱚᱲ ᱥᱟᱶᱦᱮᱫ ᱨᱮᱱᱟᱜ ᱯᱟᱹᱨᱥᱤ ᱟᱨ ᱜᱩᱱ ᱠᱚ᱾ ᱤᱭᱩᱱᱤᱴ 2 ᱨᱮ ᱢᱮᱱᱟᱜ ᱠᱟᱫᱟ ᱦᱚᱲ ᱥᱮᱨᱮᱧ, ᱯᱷᱳᱠ ᱥᱚᱝ᱾ ᱤᱭᱩᱱᱤᱴ 3 ᱨᱮ ᱦᱚᱲ ᱠᱟᱛᱷᱟ᱾ ᱤᱭᱩᱱᱤᱴ 4 ᱨᱮ ᱦᱚᱲ ᱟᱨ ᱠᱩᱞ ᱨᱮᱱᱟᱜ, ᱦᱮᱸ, ᱢᱚᱦᱟᱡᱚᱱ ᱟᱨ ᱜᱷᱟᱛᱚᱠ, ᱞᱮᱞᱦᱟ ᱡᱟᱶᱟᱭ ᱜᱚᱢᱠᱮ ᱨᱮᱭᱟᱜ ᱠᱩᱞ ᱟᱨ ᱵᱟᱱᱟ ᱠᱤᱱ ᱡᱷᱚᱜᱽᱲᱟ ᱞᱮᱱ ᱨᱮᱭᱟᱜ ᱠᱟᱛᱷᱟ ᱠᱚ᱾ ᱱᱚᱣᱟ ᱫᱚ ᱢᱤᱫᱴᱟᱝ ᱦᱚᱲ ᱠᱟᱹᱦᱱᱤ ᱠᱚ ᱠᱟᱱᱟ, ᱟᱨ ᱚᱱᱟ ᱦᱚᱲ ᱠᱟᱹᱦᱱᱤ ᱠᱚ ᱯᱟᱲᱦᱟᱜ ᱦᱩᱭᱩᱜᱼᱟ, ᱟᱨ ᱚᱱᱟ ᱨᱮᱱᱟᱜ ᱪᱮᱫ ᱥᱟᱸᱫᱮᱥ ᱥᱮ ᱪᱮᱫ ᱥᱤᱠᱷᱱᱟᱹᱛ ᱵᱚᱱ ᱧᱟᱢᱮᱫ ᱠᱟᱱᱟ, ᱚᱱᱟ ᱵᱚᱱ ᱜᱟᱞᱢᱟᱨᱟᱣᱟ, ᱥᱮ ᱚᱱᱠᱟᱱᱟᱜ ᱢᱤᱫᱴᱟᱝ ᱥᱟᱛᱟᱢ ᱚᱱᱟ ᱤᱫᱤ ᱠᱟᱛᱮ ᱧᱩᱨᱩᱜᱼᱟ᱾ ᱟᱨ ᱤᱭᱩᱱᱤᱴ 4 ᱨᱮ ᱢᱮᱱᱟᱜ ᱠᱟᱫᱟ ᱵᱤᱱᱛᱤ ᱟᱨ ᱵᱷᱮᱱᱛᱟ ᱠᱟᱛᱷᱟ, ᱢᱤᱛᱷᱥ ᱮᱱᱰ ᱥᱟᱭᱰᱚᱢ᱾ ᱛᱚ ᱚᱱᱟ ᱠᱚ ᱞᱟᱹᱜᱤᱫ ᱡᱟᱦᱟᱸ ᱨᱮᱯᱷᱟᱨᱮᱱᱥ ᱵᱳᱭ ᱞᱮᱠᱟᱛᱮ ᱢᱮᱱᱟᱜ ᱟᱠᱟᱫᱟ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ, ᱮᱨᱟᱞ ᱮᱞᱳ ᱥᱠᱨᱤᱯᱨᱩᱴ, ᱠᱷᱮᱨᱣᱟᱞ ᱵᱚᱝᱥᱚ ᱫᱷᱚᱨᱚᱢ ᱯᱩᱛᱷᱤ, ᱰᱚᱠᱴᱚᱨ ᱢᱟᱹᱡᱷᱤᱨᱟᱢ ᱫᱟᱥ ᱴᱩᱰᱩ ᱨᱟᱹᱥᱠᱟ, ᱦᱚᱲ ᱠᱟᱹᱦᱱᱤ, ᱨᱮᱵᱷᱟᱨᱮᱱᱰ ᱯᱤ ᱳ ᱵᱳᱰᱤᱝ, ᱡᱟᱦᱮᱨ ᱵᱚᱸᱜᱟ ᱥᱟᱱᱛᱟᱲ ᱠᱚ, ᱨᱟᱢᱮᱥᱣᱚᱨ ᱢᱩᱨᱢᱩ, ᱠᱩᱫᱩᱢ, ᱫᱷᱤᱨᱮᱱᱫᱨᱚᱱᱟᱛᱷ ᱵᱟᱥᱠᱮ, ᱢᱮᱱ ᱠᱟᱛᱷᱟ, ᱵᱷᱮᱱᱛᱟ ᱠᱟᱛᱷᱟ, ᱥᱤᱨᱚᱱ ᱢᱩᱨᱢᱩ, ᱦᱚᱲ ᱥᱮᱨᱮᱧ, ᱵᱟᱵᱩᱞᱟᱞ ᱢᱩᱨᱢᱩ, ᱟᱹᱫᱤᱵᱟᱹᱥᱤ ᱥᱟᱱᱛᱟᱲᱤ ᱦᱚᱲ ᱥᱮᱨᱮᱧ ᱨᱮ ᱥᱟᱶᱦᱮᱫ ᱞᱟᱠᱪᱟᱨ, ᱰᱚᱠᱴᱚᱨ ᱨᱚᱛᱚᱱ ᱦᱮᱢᱵᱨᱚᱢ, ᱛᱟᱨᱯᱚᱨᱮ ᱜᱟᱱᱟᱝ ᱢᱟᱞᱟ ᱮᱥᱮ, ᱯᱨᱚᱯᱷᱮᱥᱚᱨ ᱫᱤᱜᱚᱢᱵᱚᱨ ᱦᱟᱸᱥᱫᱟ, 6 ᱨᱮ ᱢᱮᱱᱟᱜ ᱠᱟᱫᱟ ᱦᱤᱦᱤᱲᱤ ᱯᱤᱯᱤᱲᱤ, ᱯᱩᱨᱩᱞᱤᱭᱟᱹ ᱥᱟᱶᱦᱮᱫ ᱢᱟᱰᱮᱨ, ᱟᱨ ᱡᱚᱢᱥᱤᱢ ᱵᱤᱱᱛᱤ ᱱᱟᱭᱠᱮ ᱢᱚᱝᱜᱚᱞ ᱪᱚᱸᱫᱽᱨᱚ ᱥᱚᱨᱮᱱ, ᱟᱨ ᱡᱚᱢᱥᱤᱢ ᱵᱤᱱᱛᱤ ᱠᱟᱱᱟᱭᱞᱟᱞ ᱴᱩᱰᱩ᱾ ᱛᱚ ᱱᱚᱰᱮ ᱱᱚᱣᱟ ᱠᱚ ᱴᱚᱯᱤᱠ ᱯᱟᱲᱦᱟᱣ ᱞᱟᱹᱜᱤᱫ ᱛᱮ ᱱᱚᱣᱟ ᱠᱚ ᱨᱮᱯᱷᱟᱨᱮᱱᱥ ᱵᱳᱭ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱴᱚᱯᱤᱠ ᱞᱮᱠᱟᱛᱮ 204, 204 ᱱᱚᱣᱟ ᱦᱚᱸ ᱠᱤᱱᱛᱩ ᱛᱚᱨᱡᱚᱢᱟ, ᱴᱨᱟᱱᱥᱞᱮᱥᱚᱱ᱾ ᱱᱚᱰᱮ ᱠᱟᱹᱴᱤᱡ ᱱᱚᱣᱟ ᱦᱚᱸ ᱟᱞᱟᱫᱟ ᱠᱟᱹᱴᱤᱡ ᱢᱮᱱᱟᱜ ᱟᱠᱟᱫᱟ, ᱡᱮ ᱢᱟᱨᱠᱥ ᱦᱟᱹᱴᱤᱧ ᱨᱮ 20 ᱯᱞᱟᱥ 30, 50 ᱴᱳᱴᱟᱞ᱾ ᱤᱱᱴᱟᱨᱱᱮᱞ ᱮᱥᱮᱥᱢᱮᱱᱴ 20, ᱥᱟᱶᱛᱮ ᱮᱥᱮ 30, ᱛᱚ ᱛᱟᱨ ᱥᱟᱶᱛᱮ 10 ᱵᱷᱟᱭᱵᱟ ᱛᱟᱦᱮᱱᱟ᱾ ᱦᱮᱸ, ᱛᱚ ᱱᱚᱣᱟ ᱮᱥᱮ ᱡᱟᱦᱟᱸ ᱛᱟᱦᱮᱱ ᱠᱟᱱᱟ, ᱚᱸᱰᱮ ᱥᱟᱶ ᱛᱮᱜᱮ ᱵᱷᱟᱭᱵᱟ ᱛᱟᱦᱮᱱ ᱠᱟᱱᱟ 10᱾ ᱛᱚ ᱱᱚᱰᱮ ᱛᱚᱨᱡᱚᱢᱟ ᱨᱮᱱᱟᱜ ᱡᱟᱦᱟᱸ ᱤᱭᱩᱱᱤᱴ ᱯᱟᱲᱦᱟᱜ ᱦᱩᱭᱩᱜᱼᱟ, ᱛᱚᱨᱡᱚᱢᱟ ᱨᱮᱱᱟᱜ ᱢᱩᱠᱷᱤᱭᱟᱹ ᱠᱟᱛᱷᱟ ᱟᱨ ᱦᱚᱨᱟ᱾ ᱤᱱᱟᱹ 2 ᱨᱮ ᱥᱟᱶᱦᱮᱫ ᱛᱚᱨᱡᱚᱢᱟ, ᱥᱟᱱᱛᱟᱲᱤ ᱠᱷᱚᱱ ᱵᱟᱝᱞᱟ, ᱦᱤᱱᱫᱤ, ᱤᱝᱞᱤᱥ᱾ ᱟᱨ ᱥᱟᱶᱦᱮᱫ ᱛᱚᱨᱡᱚᱢᱟ ᱵᱟᱝᱞᱟ, ᱦᱤᱱᱫᱤ ᱠᱷᱚᱱ ᱥᱟᱱᱛᱟᱲᱤ᱾ ᱟᱨ 4 ᱨᱮ ᱢᱮᱱᱟᱜᱼᱟ ᱥᱟᱱᱛᱟᱲᱤ ᱛᱮ ᱨᱚᱲ ᱟᱨ ᱜᱟᱞᱢᱟᱨᱟᱣ᱾ ᱛᱚ ᱱᱚᱣᱟ ᱠᱚᱜᱮ ᱱᱚᱣᱟᱴᱟᱜ ᱯᱮᱯᱟᱨ ᱫᱚ ᱢᱮᱱᱟᱜ ᱟᱠᱟᱫᱟ ᱨᱮᱯᱷᱟᱨᱮᱱᱥ ᱵᱩᱠ ᱨᱮ, ᱡᱩᱰᱟᱹᱥᱤ ᱛᱚᱨᱡᱚᱢᱟ ᱠᱟᱹᱦᱱᱤ ᱠᱚ, ᱰᱚᱠᱴᱚᱨ ᱥᱩᱥᱤᱞ ᱦᱟᱸᱥᱫᱟ, ᱮᱥᱤᱥᱴᱮᱱᱴ ᱯᱨᱚᱯᱷᱮᱥᱚᱨ ᱥᱟᱢᱪᱚᱨᱚᱱ ᱦᱮᱢᱵᱨᱚᱢ ᱜᱚᱢᱠᱮ, ᱵᱤᱞᱤᱫ ᱵᱟᱞᱟᱝ, ᱥᱩᱫᱷᱤᱨ ᱢᱤᱛᱨᱚ᱾ ᱛᱚ ᱱᱚᱣᱟ ᱠᱚ ᱴᱚᱯᱤᱠ ᱤᱫᱤ ᱠᱟᱛᱮ ᱱᱚᱣᱟ ᱯᱩᱛᱷᱤ ᱨᱮ ᱯᱟᱲᱦᱟᱣ ᱞᱮᱠᱷᱟᱱ ᱧᱟᱢ ᱫᱟᱲᱮᱭᱟᱜᱼᱟ᱾ ᱛᱚ ᱱᱚᱣᱟ ᱛᱟᱦᱮᱸ ᱠᱟᱱᱟ ᱜᱟᱞᱢᱟᱨᱟᱣ ᱥᱟᱛᱟᱢ᱾ ᱛᱟᱨᱯᱚᱨᱮ ᱢᱮᱱᱟᱜ ᱟᱠᱟᱫᱟ 205 ᱨᱮ, ᱛᱚ ᱱᱚᱣᱟ ᱫᱚ ᱠᱳᱨᱥ ᱴᱟᱭᱴᱮᱞ ᱢᱤᱞ, ᱥᱟᱱᱛᱟᱲᱤ ᱥᱚᱝᱥᱠᱨᱤᱛ, ᱵᱮᱝᱜᱚᱞᱤ, ᱥᱟᱱᱛᱟᱲᱤ ᱥᱟᱶᱦᱮᱫ ᱨᱮᱱᱟᱜ ᱩᱯᱨᱩᱢ ᱢᱤᱞ ᱞᱮᱠᱟᱛᱮ ᱱᱚᱣᱟ ᱫᱚ ᱢᱮᱱᱟᱜ ᱟᱠᱟᱫᱟ, ᱡᱟᱦᱟᱸ ᱫᱚ ᱯᱟᱹᱴᱷᱩᱣᱟᱹ ᱠᱚ ᱡᱟᱦᱟᱸ ᱯᱟᱥ ᱛᱮ ᱡᱟᱦᱟᱸ ᱠᱚ ᱯᱟᱲᱦᱟᱜ ᱠᱟᱱᱟ, ᱦᱮᱸ, ᱚᱱᱟᱨᱥ ᱵᱟᱝ ᱠᱚ ᱫᱚᱦᱚᱭᱮᱫᱟ᱾ ᱥᱮ ᱱᱚᱣᱟ ᱦᱚᱸ ᱢᱤᱫᱴᱟᱝ ᱢᱤᱞ ᱥᱟᱵᱡᱮᱠᱴ ᱠᱟᱱᱟ, ᱚᱱᱟ ᱯᱮᱯᱟᱨ ᱠᱟᱱᱟ᱾ ᱛᱚ ᱱᱚᱰᱮ ᱦᱚᱸ ᱱᱚᱣᱟ ᱫᱚ ᱮᱠᱤ ᱜᱮ ᱛᱟᱦᱮᱱᱟ, ᱡᱟᱦᱟᱸ ᱫᱚ ᱠᱚᱥᱪᱮᱱ ᱢᱟᱨᱠᱥ ᱦᱟᱹᱴᱤᱧ ᱨᱮᱱᱟᱜ ᱵᱮᱯᱟᱨ᱾ ᱛᱚ ᱚᱸᱰᱮ ᱫᱚ ᱪᱮᱫ ᱪᱮᱫ ᱯᱟᱲᱦᱟᱜ ᱦᱩᱭᱩᱜ ᱠᱟᱱᱟ, ᱚᱱᱟ ᱴᱚᱯᱤᱠ ᱵᱚᱱ ᱧᱮᱞ ᱞᱮᱜᱮ, ᱡᱮ ᱤᱭᱩᱱᱤᱴ ᱦᱚᱲ ᱥᱮᱨᱮᱧ, ᱫᱚᱝ, ᱞᱟᱜᱽᱲᱮ᱾ 2 ᱨᱮᱱᱟᱜ ᱫᱚ ᱦᱚᱲ ᱠᱟᱹᱦᱱᱤ, ᱢᱩᱸᱡ ᱟᱨ ᱦᱟᱹᱛᱤ ᱨᱮᱭᱟᱝ ᱠᱩᱞ ᱟᱨ ᱵᱟᱱᱟ ᱠᱤᱱ ᱡᱷᱚᱜᱽᱲᱟ ᱞᱮᱱ ᱨᱮᱭᱟᱜ ᱠᱟᱛᱷᱟ᱾ ᱤᱭᱩᱱᱤᱴ 3 ᱨᱮ ᱢᱮᱱᱟᱜ ᱠᱟᱫᱟ ᱵᱷᱮᱱᱛᱟ ᱠᱟᱛᱷᱟ, ᱠᱩᱫᱩᱢ, ᱢᱮᱱ ᱠᱟᱛᱷᱟ, ᱜᱤᱫᱽᱨᱟᱹ ᱵᱟᱣᱞᱤ᱾ ᱤᱭᱩᱱᱤᱴ 4 ᱨᱮ ᱢᱮᱱᱟᱜ ᱠᱟᱫᱟ ᱜᱚᱴᱟ ᱟᱠᱟᱱ ᱚᱱᱚᱬᱦᱮ, ᱡᱟᱦᱟᱸ ᱫᱚ ᱥᱤᱞᱮᱠᱴᱮᱰ ᱟᱠᱟᱫᱟ ᱠᱚ ᱮᱵᱷᱮᱱ ᱡᱟᱜᱽᱨᱚᱱ ᱥᱚᱨᱮᱱ, ᱦᱮᱸ, ᱥᱤᱨᱡᱚᱱ ᱨᱟᱹᱲ ᱴᱷᱟᱹᱠᱩᱨ ᱯᱨᱚᱥᱟᱫᱽ ᱢᱩᱨᱢᱩ ᱜᱚᱢᱠᱮᱭᱟᱜ, ᱦᱩᱰᱤᱧ ᱠᱟᱹᱦᱱᱤ ᱵᱚᱭᱦᱟ ᱢᱟᱭᱟ ᱥᱟᱢᱥᱚᱱ ᱦᱮᱢᱵᱨᱚᱢᱟᱜ, ᱟᱨ ᱢᱤᱫ ᱠᱤᱛᱟᱹ ᱜᱟᱭᱟᱱ ᱥᱤᱨᱡᱚᱱ ᱠᱮᱥᱤ ᱴᱩᱰᱩᱣᱟᱜ᱾ ᱛᱚ ᱱᱚᱣᱟ ᱠᱚ ᱜᱟᱭᱟᱱ ᱥᱤᱞᱮᱠᱴᱮᱰ ᱢᱮᱱᱟᱜ ᱟᱠᱟᱫᱟ᱾ ᱱᱚᱰᱮᱱᱟᱜ ᱡᱟᱦᱟᱸ ᱥᱤᱞᱮᱠᱴ ᱨᱮᱯᱷᱟᱨᱮᱱᱥ ᱵᱳᱭ ᱞᱮᱠᱟᱛᱮ ᱢᱮᱱᱟᱜ ᱟᱠᱟᱫᱟ, ᱱᱚᱰᱮ ᱦᱚᱸ ᱵᱚᱱ ᱧᱮᱞ ᱫᱟᱲᱮᱭᱟᱜ ᱠᱟᱱᱟ ᱡᱮ ᱚᱱᱟ ᱠᱚᱫᱚ ᱚᱠᱟ ᱠᱷᱚᱱ ᱧᱟᱢᱚᱜᱼᱟ᱾ ᱛᱚ ᱱᱚᱣᱟ ᱛᱟᱦᱮᱸ ᱠᱟᱱᱟ ᱥᱤᱞᱮᱵᱟᱥ, ᱡᱟᱦᱟᱸ ᱫᱚ ᱵᱟᱨᱭᱟ ᱥᱮᱢᱤᱥᱴᱟᱨ ᱜᱮᱠᱚ ᱮᱢ ᱟᱠᱟᱫᱟ, ᱛᱚ ᱵᱟᱹᱠᱤ ᱠᱷᱚᱱ ᱥᱤᱞᱮᱵᱟᱥ ᱫᱚ ᱟᱹᱣᱨᱤ ᱵᱮᱱᱟᱜᱼᱟ᱾ ᱦᱮᱸ, ᱯᱷᱟᱥᱴ ᱮᱵᱚᱝ ᱥᱮᱠᱮᱱᱰ ᱥᱮᱢᱤᱥᱴᱟᱨ ᱨᱮᱱᱟᱜ ᱥᱤᱞᱮᱵᱟᱥ ᱜᱮ ᱵᱮᱱᱟᱣ ᱟᱠᱟᱱᱟ᱾ ᱛᱚ ᱯᱚᱨᱚᱵᱚᱨᱛᱤ ᱠᱷᱮᱛᱨᱮ ᱚᱱᱟ ᱥᱤᱞᱮᱵᱟᱥ ᱠᱚᱫᱚ ᱵᱮᱱᱟᱜᱼᱟ, ᱡᱮᱦᱮᱛᱩ ᱱᱤᱭᱟᱹ ᱫᱷᱟᱣ, ᱱᱤᱭᱟᱹ ᱜᱮ ᱥᱮᱠᱮᱱᱰ ᱥᱮᱢᱤᱥᱴᱟᱨ ᱠᱚ ᱨᱟᱠᱟᱵ ᱮᱱᱟ ᱱᱤᱭᱟᱹ ᱫᱷᱟᱣ, ᱡᱟᱦᱟᱸ ᱯᱷᱟᱥᱴ ᱥᱮᱢᱤᱥᱴᱟᱨ 23 ᱨᱮᱠᱚ ᱵᱷᱚᱨᱛᱤ ᱞᱮᱱᱟ ᱩᱱᱠᱩ ᱥᱮᱠᱮᱱᱰ ᱥᱮᱢᱤᱥᱴᱟᱨ ᱨᱮᱠᱚ ᱨᱟᱠᱟᱵ ᱮᱱᱟ, ᱛᱟᱦᱚᱞᱮ ᱥᱮᱠᱮᱱᱰ ᱥᱮᱢᱤᱥᱴᱟᱨ ᱥᱤᱞᱮᱵᱟᱥ ᱢᱮᱱᱟᱜ ᱟᱠᱟᱫᱟ᱾ ᱮᱨ ᱯᱚᱨᱚᱵᱚᱨᱛᱤ ᱠᱷᱮᱛᱨᱮ ᱛᱷᱟᱨᱰ ᱨᱮᱱᱟᱜ, ᱯᱷᱳᱨ ᱨᱮᱱᱟᱜ, ᱯᱷᱤᱯᱛᱷ ᱨᱮᱱᱟᱜ ᱟᱨ ᱥᱤᱠᱥ ᱨᱮᱱᱟᱜ ᱡᱟᱦᱟᱸ ᱥᱤᱞᱮᱵᱟᱥ, ᱚᱱᱟ ᱠᱚ ᱛᱟᱭᱚᱢ ᱫᱟᱨᱟᱢ ᱧᱟᱢᱚᱜᱼᱟ ᱵᱚᱱ, ᱚᱱᱟ ᱤᱫᱤ ᱠᱟᱛᱮ ᱵᱚᱱ ᱜᱟᱞᱢᱟᱨᱟᱣᱟ᱾ ᱛᱚ ᱢᱩᱪᱟᱹᱫ ᱟᱨ ᱢᱤᱫᱴᱟᱝ ᱜᱟᱞᱢᱟᱨᱟᱣ ᱛᱮᱱᱟᱜ ᱠᱟᱛᱷᱟ ᱫᱚ ᱦᱩᱭᱩᱜ ᱠᱟᱱᱟ ᱡᱮ ᱱᱚᱣᱟ ᱠᱚ ᱡᱟᱦᱟᱸ ᱥᱤᱞᱮᱵᱟᱥ ᱠᱚ ᱜᱟᱞᱢᱟᱨᱟᱣ ᱦᱩᱭᱱᱟ, ᱚᱱᱟ ᱠᱚ ᱥᱤᱞᱮᱵᱟᱥ ᱨᱮᱱᱟᱜ ᱡᱮ ᱜᱟᱯᱟ ᱢᱮᱭᱟᱝ ᱠᱷᱚᱱᱟᱜ ᱜᱮ ᱡᱟᱦᱟᱸ ᱫᱚ ᱤᱭᱩᱱᱤᱴ ᱚᱱᱩᱡᱟᱭᱤ ᱡᱟᱦᱟᱸ ᱚᱱᱞᱟᱭᱤᱱ ᱛᱮ ᱠᱞᱟᱥ ᱦᱩᱭᱩᱜᱼᱟ, ᱥᱮ ᱚᱱᱠᱟᱱᱟᱜ ᱵᱷᱤᱰᱤᱭᱳ ᱟᱯᱮ ᱠᱚ ᱥᱟᱢᱟᱝ ᱨᱮ ᱟᱹᱜᱩ ᱥᱚᱫᱚᱨ ᱦᱩᱭᱩᱜᱼᱟ᱾ ᱟᱨ ᱚᱸᱰᱮ ᱫᱚ ᱚᱱᱟ ᱡᱮᱢᱚᱱ ᱚᱥᱴᱨᱤᱠ ᱯᱟᱹᱨᱥᱤ ᱜᱷᱟᱨᱚᱸᱡᱽ, ᱛᱚ ᱱᱚᱣᱟ ᱤᱫᱤ ᱠᱟᱛᱮᱫ ᱟᱯᱮ ᱠᱚ ᱢᱤᱫ ᱥᱟᱢᱟᱝ ᱨᱮ, ᱦᱮᱸ, ᱵᱷᱤᱰᱤᱭᱳ ᱟᱠᱟᱨ ᱛᱮ ᱡᱟᱦᱟᱸ ᱫᱚᱠᱚ ᱞᱟᱹᱭᱫᱟ ᱚᱱᱞᱟᱭᱤᱱ ᱠᱞᱟᱥ ᱞᱮᱠᱟ ᱮᱛᱚᱦᱚᱵᱚᱜᱼᱟ᱾ ᱛᱚ ᱱᱚᱣᱟ ᱡᱚᱛᱚ ᱛᱟᱲᱟᱛᱟᱲᱤ ᱥᱚᱢᱵᱷᱚᱵ ᱜᱟᱯᱟ ᱢᱮᱭᱟᱝ ᱠᱷᱚᱱᱟᱜ ᱜᱮ ᱮᱛᱚᱦᱚᱵ ᱦᱩᱭᱩᱜ ᱞᱟᱹᱭ ᱦᱩᱭᱩᱜ ᱠᱟᱱᱟ᱾ ᱛᱚ ᱢᱟ ᱮᱱᱠᱷᱟᱱ ᱱᱚᱸᱰᱮ ᱜᱤᱧ ᱢᱩᱪᱟᱹᱫ ᱮᱫᱟ᱾